ᱤᱧ ᱫᱩᱧ ᱦᱩᱭᱩᱜ ᱠᱟᱱᱟ ᱢᱚᱫᱚᱱ ᱢᱳᱦᱚᱱ ᱥᱚᱨᱮᱱ᱾ ᱟᱨ ᱤᱧᱟᱹᱜ ᱩᱱᱩᱨᱩᱢ ᱫᱚ ᱦᱩᱭᱩᱜ ᱠᱟᱱᱟ ᱠᱮᱱᱫᱨᱚ ᱥᱟᱦᱤᱛᱛᱚ ᱮᱠᱟᱰᱮᱢᱤ ᱱᱟᱣᱟ ᱫᱤᱞᱞᱤ ᱨᱤᱱᱤᱡ ᱥᱟᱱᱛᱟᱲᱤ ᱮᱰᱵᱷᱟᱭᱡᱟᱨᱤ ᱵᱳᱨᱰ ᱨᱤᱱᱤᱡ ᱢᱟᱨᱮ ᱥᱟᱹᱜᱟᱹᱭ ᱡᱚᱱᱟᱣᱤᱡ ᱢᱟᱨᱮ ᱠᱚᱱᱵᱷᱮᱱᱚᱨ ᱠᱟᱹᱱᱟᱹᱧ᱾ ᱚᱱᱟ ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ, ᱚᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱚᱠᱟ ᱵᱮᱨᱮᱫ ᱟᱠᱟᱱᱟ, ᱚᱱᱟ ᱴᱨᱟᱥᱴ ᱨᱤᱱᱤᱡ ᱢᱟᱬᱛᱮ ᱥᱩᱛᱮᱛ ᱠᱟᱹᱱᱟᱹᱧ, ᱡᱮᱱᱟᱨᱮᱞ ᱥᱮᱠᱨᱮᱴᱟᱨᱤ ᱠᱟᱹᱱᱟᱹᱧ᱾ ᱟᱨ ᱛᱮᱦᱮᱧᱟᱜ ᱡᱟᱦᱟᱸ ᱠᱟᱹᱢᱤ ᱦᱚᱨᱟ ᱱᱚᱰᱮ ᱥᱟᱯᱲᱟᱣ ᱟᱠᱟᱱᱟ ᱜᱩᱨᱩ ᱜᱚᱢᱠᱮᱭᱟᱜ ᱱᱚᱣᱟ ᱵᱟᱹᱠᱷᱩᱞ ᱨᱮ, ᱟᱡᱟᱜ ᱵᱩᱠᱟᱹ ᱛᱚᱯᱟ ᱴᱷᱟᱶ ᱨᱮ, ᱟᱹᱛᱩ ᱨᱮ, ᱟᱡᱟᱜ ᱱᱚᱣᱟ ᱡᱟᱱᱟᱢ ᱟᱹᱛᱩ ᱰᱟᱸᱰᱵᱚᱥ ᱨᱮ, ᱚᱱᱟ ᱫᱚ ᱦᱩᱭᱩᱜ ᱠᱟᱱᱟ ᱛᱮᱦᱮᱧ ᱟᱡᱟᱜ 119 ᱟᱱᱟᱜ ᱥᱮᱨᱢᱟ ᱯᱩᱨᱟᱹᱣ ᱡᱟᱱᱟᱢ ᱢᱟᱦᱟ ᱛᱮᱦᱮᱧ ᱯᱟᱲᱟᱜ ᱠᱟᱱᱟ, ᱵᱟᱹᱭᱥᱟᱹᱠᱷ ᱠᱩᱱᱟᱹᱢᱤ ᱠᱟᱱᱟ᱾ ᱱᱚᱣᱟ ᱡᱟᱱᱟᱢ ᱢᱟᱦᱟ ᱢᱟᱱᱟᱣ ᱛᱟᱠ ᱨᱮ ᱜᱩᱨᱩ ᱜᱚᱢᱠᱮ ᱟᱠᱚᱣᱟᱜ ᱡᱟᱦᱟᱸ ᱜᱮ ᱯᱟᱹᱨᱥᱤ ᱫᱩᱞᱟᱹᱲᱤᱭᱟᱹ ᱢᱮᱱᱟᱜ ᱠᱚᱣᱟ, ᱪᱤᱠᱤ ᱫᱩᱞᱟᱹᱲᱤᱭᱟᱹ ᱢᱮᱱᱟᱜ ᱠᱚᱣᱟ, ᱥᱟᱶᱦᱮᱫ ᱫᱩᱞᱟᱹᱲᱤᱭᱟᱹ ᱢᱮᱱᱟᱜ ᱠᱚᱣᱟ, ᱥᱟᱱᱛᱟᱲᱤ ᱥᱟᱶᱛᱟ ᱫᱩᱞᱟᱹᱲᱤᱭᱟᱹ ᱢᱮᱱᱟᱜ ᱠᱚᱣᱟ, ᱩᱱᱠᱩ ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱩᱱᱠᱩ ᱠᱚ ᱟᱠᱚᱣᱟᱜ ᱟᱹᱰᱤ ᱜᱟᱹᱦᱤᱨ ᱢᱟᱱᱚᱛ ᱩᱢᱟᱹᱲ ᱠᱚ ᱪᱟᱞᱟᱭᱟ ᱵᱚᱸᱜᱟ ᱵᱩᱨᱩ ᱛᱟᱞᱟᱛᱮ᱾ ᱟᱡᱟᱜ ᱵᱟᱭ ᱴᱷᱟᱶ ᱨᱮᱦᱚᱸ ᱵᱚᱸᱜᱟ ᱵᱩᱨᱩ ᱦᱩᱭᱩᱜᱼᱟ᱾ ᱛᱮᱦᱮᱧ ᱥᱟᱱᱟᱢ ᱠᱚᱜᱮ ᱚᱸᱰᱮ ᱟᱠᱚᱣᱟᱜ ᱜᱟᱹᱦᱤᱨ ᱩᱢᱟᱹᱲ ᱠᱚ ᱚᱸᱰᱮ ᱠᱚ ᱥᱚᱫᱚᱨ ᱛᱟᱠᱚᱣᱟ᱾ ᱚᱱᱟ ᱥᱟᱶᱛᱮ ᱟᱡ ᱡᱟᱦᱟᱸ ᱨᱮ, ᱡᱟᱦᱟᱸ ᱠᱷᱚᱱ ᱥᱤᱧ ᱫᱟᱨᱮ ᱵᱩᱴᱟᱹᱨᱮ ᱟᱡᱟᱜ ᱢᱩᱪᱟᱹᱫ ᱥᱟᱦᱮᱫ ᱡᱟᱦᱟᱸ ᱨᱮ ᱪᱟᱞᱟᱣ ᱞᱮᱱᱟ, ᱚᱸᱰᱮ ᱠᱷᱚᱱ ᱵᱚᱸᱜᱟ ᱫᱤᱥᱚᱢ ᱛᱮ ᱪᱟᱞᱟᱣ ᱞᱮᱱᱟᱭ, ᱚᱸᱰᱮ ᱦᱚᱸ ᱦᱚᱲ ᱟᱠᱚᱣᱟᱜ ᱜᱟᱹᱦᱤᱨ ᱢᱟᱹᱱ ᱠᱚ ᱪᱟᱞᱟ᱾ ᱛᱮᱦᱮᱧ ᱚᱱᱟ ᱛᱟᱭᱚᱢ ᱱᱚᱰᱮᱱᱟᱜ ᱢᱤᱫᱴᱟᱝ ᱠᱟᱹᱢᱤ ᱦᱚᱨᱟ ᱱᱚᱰᱮ ᱥᱟᱯᱲᱟᱣ ᱟᱠᱟᱱᱟ᱾ ᱜᱩᱨᱩ ᱜᱚᱢᱠᱮᱭᱟᱜ ᱡᱤᱭᱚᱱ, ᱩᱱᱤᱭᱟᱜ ᱫᱚᱨᱥᱚᱱ, ᱩᱱᱤᱭᱟᱜ ᱧᱮᱱᱮᱞᱚᱢ ᱟᱨ ᱚᱞ ᱪᱤᱠᱤ ᱨᱮᱭᱟᱜ ᱟᱜᱟᱢ, ᱛᱮᱦᱮᱧ ᱥᱟᱱᱛᱟᱲᱤ ᱯᱟᱹᱨᱥᱤ ᱨᱮᱭᱟᱜ ᱟᱜᱟᱢ, ᱥᱟᱱᱛᱟᱲᱤ ᱥᱟᱶᱦᱮᱫ ᱨᱮᱭᱟᱜ ᱟᱜᱟᱢ, ᱱᱚᱣᱟ ᱠᱚ ᱪᱮᱛᱟᱱ ᱨᱮ ᱟᱹᱰᱤ ᱚᱲᱮ ᱚᱲᱯᱟᱛ ᱜᱟᱞᱢᱟᱨᱟᱣ ᱦᱩᱭᱩᱜᱼᱟ᱾ ᱛᱮᱦᱮᱧ ᱴᱨᱟᱥᱴ ᱨᱮᱱ ᱢᱮᱢᱵᱟᱨ ᱠᱚ ᱱᱚᱰᱮ ᱢᱮᱱᱟᱜ ᱠᱚᱣᱟ, ᱫᱮᱥ ᱫᱤᱥᱚᱢ ᱠᱚᱨᱮ ᱠᱷᱚᱱ, ᱩᱲᱤᱥᱥᱟ ᱠᱷᱚᱱ, ᱵᱮᱝᱜᱚᱞ ᱠᱷᱚᱱ, ᱡᱷᱟᱲᱠᱷᱚᱸᱰ ᱠᱚᱨᱮ ᱠᱷᱚᱱ ᱦᱚᱲ ᱠᱚ ᱦᱮᱡ ᱟᱠᱟᱱᱟ᱾ ᱪᱤᱠᱤ ᱫᱩᱞᱟᱹᱲᱤᱭᱟᱹ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱤᱱ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱥᱟᱱᱛᱟᱲᱤ ᱯᱟᱹᱨᱥᱤ ᱫᱩᱞᱟᱹᱲᱤᱭᱟᱹ ᱟᱹᱰᱤ ᱟᱭᱢᱟ ᱦᱚᱲ ᱠᱚ ᱦᱮᱡ ᱟᱠᱟᱱᱟ᱾ ᱩᱱᱠᱩ ᱠᱚ ᱛᱮᱦᱮᱧ ᱜᱩᱨᱩ ᱜᱚᱢᱠᱮᱭᱟᱜ ᱟᱹᱰᱤ ᱜᱚᱱᱚᱝ ᱟᱱᱟᱝ ᱡᱟᱦᱟᱸ ᱥᱟᱸᱫᱮᱥ ᱢᱮᱱᱟᱜᱼᱟ, ᱩᱱᱠᱩ ᱠᱚ ᱛᱮᱦᱮᱧ ᱞᱟᱹᱭ ᱥᱚᱫᱚᱨ ᱦᱩᱭᱩᱜᱼᱟ᱾ ᱜᱩᱨᱩ ᱜᱚᱢᱠᱮᱭᱟᱜ ᱡᱤᱭᱚᱱ ᱪᱚᱨᱤᱛ ᱪᱮᱛᱟᱱ ᱨᱮ ᱜᱟᱞᱚᱪ ᱦᱩᱭᱩᱜᱼᱟ᱾ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱦᱮᱸ ᱠᱟᱱᱟ, ᱜᱩᱨᱩ ᱜᱚᱢᱠᱮᱭᱟᱜ ᱡᱟᱦᱟᱸ ᱩᱭᱦᱟᱹᱨ ᱛᱟᱦᱮᱸ ᱠᱟᱱᱟ, ᱚᱱᱟ ᱪᱮᱛᱟᱱ ᱨᱮ ᱚᱲᱮ ᱚᱲᱯᱟᱛ ᱜᱟᱞᱢᱟᱨᱟᱣ ᱦᱩᱭᱩᱜᱼᱟ᱾ ᱜᱩᱨᱩ ᱜᱚᱢᱠᱮᱭᱟᱜ ᱢᱤᱫ ᱢᱤᱫ ᱡᱟᱦᱟᱸ ᱩᱭᱦᱟᱹᱨ ᱛᱟᱦᱮᱸ ᱠᱟᱱᱟ, ᱡᱟᱦᱟᱸ ᱠᱩᱠᱢᱩᱭ ᱧᱮᱞ ᱞᱮᱜᱼᱟ ᱥᱟᱱᱛᱟᱲᱤ ᱯᱟᱹᱨᱥᱤ ᱨᱮᱭᱟᱜ, ᱪᱤᱠᱤ ᱨᱮᱭᱟᱜ ᱩᱛᱱᱟᱹᱣ ᱞᱟᱹᱜᱤᱫ, ᱟᱵᱚᱣᱟᱜ ᱥᱟᱶᱛᱟ ᱨᱮᱭᱟᱜ ᱩᱛᱱᱟᱹᱣ ᱞᱟᱹᱜᱤᱫ, ᱛᱮᱦᱮᱧ ᱫᱤᱥᱚᱢ ᱦᱚᱲ ᱠᱚ ᱥᱟᱢᱟᱝ ᱨᱮ ᱚᱱᱟ ᱥᱚᱫᱚᱨ ᱦᱩᱭᱩᱜᱼᱟ᱾ ᱱᱚᱝᱠᱟᱱᱟᱜ ᱥᱟᱸᱫᱮᱥ ᱛᱮᱦᱮᱧ ᱫᱤᱥᱚᱢ ᱦᱚᱲ ᱠᱚ ᱛᱮᱦᱮᱧ ᱮᱢ ᱦᱩᱭᱩᱜᱼᱟ᱾ ᱱᱚᱣᱟ ᱫᱤᱥᱟᱹ ᱠᱟᱛᱮ ᱛᱮᱦᱮᱧ ᱱᱚᱰᱮ ᱢᱤᱫᱴᱟᱝ ᱜᱟᱞᱚᱪ ᱟᱠᱷᱲᱟ ᱦᱟᱸᱜ ᱥᱟᱯᱲᱟᱣ ᱦᱩᱭᱩᱜᱼᱟ᱾ ᱛᱮᱦᱮᱧ ᱱᱚᱣᱟ ᱜᱟᱞᱚᱪ ᱟᱠᱷᱲᱟ ᱨᱮ MPC autonomous college ᱨᱤᱱᱤᱡ ᱦᱤᱥᱴᱨᱤ ᱰᱤᱯᱟᱨᱴᱢᱮᱱᱴ ᱨᱤᱱᱤᱡ ᱯᱨᱚᱯᱷᱮᱥᱚᱨ ᱟᱨ HOD Santali ᱨᱤᱱᱤᱡ ᱚᱠᱚᱭ ᱥᱤᱨᱟᱹ ᱱᱚᱰᱮ ᱨᱟᱭᱢᱚᱬᱤ ᱢᱟᱨᱰᱤ ᱯᱮᱲᱟ ᱞᱮᱠᱟᱛᱮ ᱦᱮᱡ ᱟᱠᱟᱱᱟᱭ᱾ ᱱᱤᱛ ᱜᱮ ᱱᱮ ᱦᱟᱞᱮ ᱜᱮ ᱱᱚᱰᱮ ᱛᱟᱦᱮᱸ ᱠᱟᱱᱟᱭ ᱥᱟᱱᱛᱟᱲᱤ ᱮᱰᱵᱷᱟᱭᱡᱟᱨᱤ ᱵᱳᱨᱰ ᱥᱟᱦᱤᱛᱛᱚ ᱮᱠᱟᱰᱮᱢᱤ ᱱᱟᱣᱟ ᱫᱤᱞᱞᱤ ᱨᱤᱱᱤᱡ ᱠᱚᱱᱵᱷᱮᱱᱚᱨ ᱥᱟᱹᱜᱟᱹᱭ ᱡᱚᱱᱟᱭᱤᱡ ᱢᱟᱱᱚᱛᱟᱱ ᱪᱳᱭᱛᱚᱱᱭᱚ ᱯᱨᱚᱥᱟᱫᱽ ᱢᱟᱹᱡᱷᱤ ᱜᱚᱢᱠᱮ ᱦᱚᱸ ᱦᱮᱡ ᱟᱠᱟᱱᱟ᱾ ᱟᱭᱢᱟ ᱪᱤᱠᱤ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱜᱩᱨᱩ ᱜᱚᱢᱠᱮ ᱨᱤᱱ ᱯᱟᱸᱡᱟ ᱠᱚ, ᱚᱱᱠᱟ ᱟᱭᱢᱟ ᱦᱚᱲ ᱱᱚᱰᱮ ᱠᱚ ᱦᱮᱡ ᱟᱠᱟᱱᱟ᱾ ᱟᱹᱰᱤ ᱦᱟᱱᱟ ᱱᱟᱣᱟ ᱯᱟᱦᱴᱟ ᱠᱷᱚᱱ ᱛᱮᱦᱮᱧ ᱜᱩᱨᱩ ᱜᱚᱢᱠᱮ ᱪᱮᱛᱟᱱ ᱨᱮ ᱜᱟᱞᱚᱪ ᱦᱩᱭᱩᱜᱼᱟ, ᱩᱱᱤᱭᱟᱜ ᱫᱚᱨᱥᱚᱱ ᱪᱮᱛᱟᱱ ᱨᱮ, ᱩᱱᱤᱭᱟᱜ ᱧᱮᱱᱮᱞᱚᱢ ᱪᱮᱛᱟᱱ ᱨᱮ, ᱩᱱᱤᱭᱟᱜ ᱠᱩᱨᱩᱢᱩᱴᱩ ᱪᱮᱛᱟᱱ ᱨᱮ, ᱩᱱᱤᱭᱟᱜ ᱠᱟᱹᱢᱤ ᱠᱟᱹᱨᱫᱷᱟᱹᱱᱤ ᱪᱮᱛᱟᱱ ᱨᱮ, ᱥᱟᱱᱟᱢ ᱯᱟᱦᱴᱟ ᱨᱮᱭᱟᱜ ᱛᱮᱦᱮᱧ ᱜᱟᱞᱚᱪ ᱦᱩᱭᱩᱜᱼᱟ᱾ ᱛᱮᱦᱮᱧ ᱱᱚᱝᱠᱟᱱᱟᱜ ᱵᱮᱣᱨᱟ, ᱱᱚᱝᱠᱟᱱᱟᱜ ᱥᱟᱸᱫᱮᱥ ᱛᱮᱦᱮᱧ ᱫᱤᱥᱚᱢ ᱦᱚᱲ ᱠᱚ ᱮᱢ ᱦᱩᱭᱩᱜᱼᱟ᱾ ᱢᱮᱱ ᱫᱚ ᱦᱩᱭᱩᱜ ᱠᱟᱱᱟ, ᱛᱮᱦᱮᱧ ᱟᱵᱚᱣᱟᱜ ᱯᱟᱹᱨᱥᱤ ᱫᱷᱟᱹᱨᱛᱤ ᱡᱟᱠᱟᱛ ᱨᱮ ᱦᱩᱭᱩᱜ, ᱟᱵᱚ ᱯᱚᱱᱚᱛ ᱨᱮ ᱦᱩᱭᱩᱜ ᱠᱤ ᱫᱤᱥᱚᱢ ᱨᱮ ᱦᱩᱭᱩᱜ, ᱟᱵᱚ ᱪᱤᱠᱤ ᱟᱨ ᱯᱟᱹᱨᱥᱤ ᱨᱮᱭᱟᱜ ᱴᱷᱟᱶ ᱚᱠᱟᱨᱮ ᱦᱩᱭᱩᱜᱼᱟ? ᱛᱮᱦᱮᱧᱟᱜ ᱢᱤᱫᱴᱟᱝ ᱢᱟᱨᱟᱝ ᱪᱮᱞᱮᱧᱡᱽ ᱫᱚ, ᱡᱷᱚᱛᱚ ᱠᱷᱚᱱ ᱢᱟᱨᱟᱝ ᱮᱴᱠᱮᱴᱚᱬᱮ ᱛᱟᱵᱚ ᱱᱚᱣᱟ ᱠᱟᱱᱟ᱾ ᱛᱮᱦᱮᱧ ᱟᱹᱰᱤᱜᱟᱱ ᱯᱟᱹᱨᱥᱤ ᱱᱚᱣᱟ ᱫᱷᱟᱹᱨᱛᱤ ᱡᱟᱠᱟᱛ ᱠᱷᱚᱱ ᱢᱟᱞᱚᱴᱚᱜ ᱨᱮᱭᱟᱜ ᱦᱚᱨ ᱨᱮ ᱢᱮᱱᱟᱜᱼᱟ᱾ ᱛᱮᱦᱮᱧ ᱜᱩᱨᱩ ᱜᱚᱢᱠᱮ ᱦᱚᱛᱮᱛᱮ ᱛᱮᱦᱮᱧ ᱯᱟᱹᱨᱥᱤ ᱵᱟᱧᱪᱟᱣ ᱟᱠᱟᱱ ᱛᱟᱵᱚᱣᱟ᱾ ᱜᱩᱨᱩ ᱜᱚᱢᱠᱮ ᱚᱞ ᱪᱤᱠᱤ ᱞᱮᱠᱟᱱ ᱢᱤᱫᱴᱟᱝ ᱪᱤᱠᱤ, ᱢᱤᱫᱴᱟᱝ ᱟᱵᱚ ᱦᱚᱨᱚᱯ ᱟᱵᱚᱭ ᱥᱤᱨᱡᱚᱱ ᱠᱮᱜᱼᱟ 1925 ᱨᱮ᱾ ᱚᱱᱟ ᱟᱨ ᱢᱤᱫ ᱥᱮᱨᱢᱟ ᱠᱷᱟᱱ ᱜᱮ, ᱫᱟᱨᱟᱭ ᱠᱟᱱ ᱥᱮᱨᱢᱟ ᱚᱱᱟ ᱨᱮᱭᱟᱜ 100 ᱥᱮᱨᱢᱟ ᱥᱮᱴᱮᱨᱚᱜ ᱠᱟᱱᱟ᱾ ᱚᱱᱟ ᱞᱮᱠᱟᱛᱮ ᱛᱮᱦᱮᱧ ᱥᱟᱱᱛᱟᱲᱤ ᱯᱟᱹᱨᱥᱤ ᱨᱚᱲ ᱦᱚᱲ ᱦᱩᱭᱩᱜ ᱵᱟ ᱱᱚᱣᱟ ᱴᱨᱟᱥᱴ ᱦᱩᱭᱩᱜ, ᱵᱟᱝ ᱚᱞ ᱪᱤᱠᱤ ᱫᱩᱞᱟᱹᱲᱤᱭᱟᱹ ᱦᱚᱲ ᱦᱩᱭᱩᱜ, ᱩᱱᱠᱩ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱪᱮᱞᱮᱧᱡᱽ ᱦᱩᱭ ᱟᱠᱟᱱᱟ᱾ ᱛᱮᱦᱮᱧ ᱱᱚᱣᱟ 100 ᱥᱮᱨᱢᱟ ᱨᱮ ᱛᱮᱦᱮᱧ ᱱᱚᱣᱟ ᱚᱞ ᱪᱤᱠᱤ ᱚᱠᱟ ᱴᱷᱟᱶ ᱨᱮᱵᱚᱱ ᱥᱮᱴᱮᱨ ᱟᱠᱟᱫᱼᱟ? ᱟᱨ ᱡᱩᱫᱤ ᱵᱟᱵᱚᱱ ᱥᱮᱴᱮᱨ ᱟᱠᱟᱫᱼᱟ, ᱟᱵᱚᱣᱟᱜ ᱢᱤᱫᱴᱟᱝ ᱚᱠᱟ ᱟᱺᱜᱤᱵᱷᱟᱹᱨ ᱢᱮᱱᱟᱜᱼᱟ? ᱟᱵᱚ ᱪᱮᱛᱟᱱ ᱨᱮ ᱪᱮᱫ ᱵᱷᱟᱹᱨᱭᱟᱹ, ᱟᱵᱚᱣᱟᱜ ᱛᱟᱨᱮᱱ ᱨᱮ ᱪᱮᱫ ᱵᱷᱟᱹᱨᱭᱟᱹ ᱢᱮᱱᱟᱜᱼᱟ ᱱᱚᱣᱟ ᱚᱞ ᱪᱤᱠᱤ ᱨᱮᱭᱟᱜ ᱞᱟᱦᱟᱱᱛᱤ ᱤᱫᱤ ᱠᱟᱛᱮ? ᱛᱮᱦᱮᱧ ᱥᱚᱨᱠᱟᱨ ᱥᱟᱞᱟᱜ ᱦᱚᱸ ᱢᱤᱫᱴᱟᱝ ᱛᱩᱯᱩᱫ ᱨᱮᱭᱟᱜ ᱢᱮᱱᱟᱜᱼᱟ, ᱠᱮᱱᱫᱨᱚ ᱥᱚᱨᱠᱟᱨ ᱢᱮᱱᱟᱭᱟ, ᱨᱟᱡᱽᱡᱚ ᱥᱚᱨᱠᱟᱨ ᱢᱮᱱᱟᱭᱟ, ᱟᱨᱦᱚᱸ ᱟᱭᱢᱟ ᱜᱟᱶᱛᱟ ᱠᱚ ᱢᱮᱱᱟᱜ ᱠᱚᱣᱟ᱾ ᱛᱮᱦᱮᱧ ᱟᱵᱚᱣᱟᱜ ᱢᱤᱫᱴᱟᱝ ᱠᱟᱹᱢᱤ ᱦᱚᱨᱟ ᱪᱮᱫ? ᱱᱚᱝᱠᱟᱱᱟᱜ ᱢᱤᱫᱴᱟᱝ ᱟᱹᱰᱤ ᱜᱚᱱᱚᱝ ᱟᱱᱟᱝ ᱥᱟᱛᱟᱢ ᱪᱮᱛᱟᱱ ᱨᱮ ᱜᱟᱞᱢᱟᱨᱟᱣ ᱠᱟᱛᱮ ᱛᱮᱦᱮᱧ ᱫᱤᱥᱚᱢ ᱦᱚᱲ ᱠᱚ ᱪᱮᱛᱟᱱ ᱨᱮ ᱟᱹᱰᱤ ᱴᱷᱤᱠᱟᱹ ᱴᱷᱤᱠᱟᱹ ᱩᱱᱠᱩ ᱴᱷᱮᱱ ᱥᱟᱸᱫᱮᱥ ᱪᱟᱞ ᱦᱩᱭᱩᱜᱼᱟ᱾ ᱛᱮᱦᱮᱧ ᱟᱜᱟᱢ ᱫᱤᱱ ᱨᱮ ᱟᱵᱚ ᱚᱞ ᱪᱤᱠᱤ ᱪᱮᱫ ᱞᱮᱠᱟᱨᱮ ᱟᱵᱚ ᱱᱚᱣᱟ ᱨᱟᱱᱟᱠᱟᱵ ᱨᱮᱭᱟᱜ ᱢᱩᱪᱟᱹᱫ ᱫᱷᱟᱯ ᱨᱮᱵᱚᱱ ᱥᱮᱴᱮᱨᱟ, ᱱᱚᱝᱠᱟᱱᱟᱜ ᱢᱤᱫᱴᱟᱝ ᱫᱤᱥᱟᱹ ᱫᱚᱦᱚ ᱠᱟᱛᱮ ᱛᱮᱦᱮᱧ ᱱᱚᱣᱟ ᱢᱤᱫᱴᱟᱝ ᱟᱠᱷᱲᱟ ᱛᱮᱦᱮᱧ ᱥᱟᱯᱲᱟᱣ ᱦᱚᱸ ᱦᱩᱭᱩᱜ ᱠᱟᱱᱟ ᱱᱚᱰᱮ᱾ ᱢᱟᱨᱟᱝ ᱠᱟᱛᱷᱟ ᱫᱚ ᱦᱩᱭᱩᱜ ᱠᱟᱱᱟ, ᱱᱚᱣᱟ ᱚᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ, ᱛᱮᱦᱮᱧ ᱱᱚᱣᱟ ᱫᱚ ᱢᱤᱫ ᱥᱮᱨᱢᱟ ᱦᱚᱸ ᱟᱹᱣᱨᱤ ᱦᱩᱭᱩᱜᱼᱟ᱾ ᱱᱚᱜᱼᱚᱭ ᱛᱤᱱᱟᱹᱝ ᱪᱟᱸᱫᱚ ᱦᱩᱭ ᱟᱠᱟᱱᱟ, ᱵᱮᱨᱮᱫ ᱟᱠᱟᱱᱟ ᱱᱟᱣᱟ ᱜᱮ᱾ ᱢᱟᱨᱟᱝ ᱠᱟᱛᱷᱟ ᱫᱚ ᱦᱩᱭᱩᱜ ᱠᱟᱱᱟ, ᱵᱮᱨᱮᱫ ᱨᱮᱭᱟᱜ ᱢᱟᱨᱟᱝ ᱮᱫᱮᱨ ᱫᱚ ᱦᱩᱭᱩᱜ ᱠᱟᱱᱟ, ᱛᱮᱦᱮᱧ ᱜᱩᱨᱩ ᱜᱚᱢᱠᱮᱭᱟᱜ ᱡᱟᱦᱟᱸ ᱠᱩᱠᱢᱩ ᱢᱮᱱᱟᱜᱼᱟ, ᱜᱩᱨᱩ ᱜᱚᱢᱠᱮ ᱡᱟᱦᱟᱸ ᱠᱟᱹᱢᱤ ᱠᱚᱭ ᱛᱟᱨᱟ ᱦᱚᱴᱚ ᱟᱠᱟᱫᱼᱟ, ᱟᱛᱨᱟ ᱦᱚᱴᱚ ᱟᱠᱟᱫᱼᱟ, ᱚᱱᱟ ᱠᱚ ᱱᱚᱝᱠᱟ ᱢᱮᱱ ᱞᱮᱠᱷᱟᱱ ᱢᱟ ᱟᱥᱮᱠᱟ ᱦᱩᱭᱩᱜ, ᱱᱚᱝᱠᱟ ᱟᱭᱢᱟ ᱜᱟᱶᱛᱟ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱵᱮᱨᱮᱫ ᱟᱠᱟᱫᱼᱟ᱾ ᱢᱮᱱᱠᱷᱟᱱ ᱱᱤᱛ ᱫᱤᱥᱚᱢ ᱨᱮ ᱧᱮᱞ ᱦᱩᱭᱩᱜ ᱠᱟᱱᱟ, ᱜᱩᱨᱩ ᱜᱚᱢᱠᱮᱭᱟᱜ ᱡᱟᱦᱟᱸ ᱛᱤᱱᱟᱹᱝ ᱠᱩᱠᱢᱩ, ᱜᱩᱨᱩ ᱜᱚᱢᱠᱮᱭᱟᱜ ᱡᱟᱦᱟᱸ ᱛᱤᱱᱟᱹᱝ ᱟᱸᱥ ᱛᱟᱦᱮᱸ ᱠᱟᱱᱟ, ᱛᱮᱦᱮᱧ ᱯᱟᱹᱨᱥᱤ ᱨᱮᱭᱟᱜ ᱢᱤᱫᱴᱟᱝ ᱩᱛᱱᱟᱹᱣ ᱤᱫᱤ ᱠᱟᱛᱮ ᱥᱮ ᱪᱤᱠᱤ ᱨᱮᱭᱟᱜ ᱢᱤᱫᱴᱟᱝ ᱨᱟᱱᱟᱠᱟᱵ ᱤᱫᱤ ᱠᱟᱛᱮ, ᱩᱛᱱᱟᱹᱣ ᱤᱫᱤ ᱠᱟᱛᱮ, ᱱᱤᱛ ᱟᱭᱢᱟ ᱜᱮ ᱟᱹᱰᱤ ᱛᱮᱫ ᱜᱮ ᱚᱱᱟ ᱛᱟᱭᱚᱢ ᱨᱮᱜᱮ ᱢᱮᱱᱟᱜᱼᱟ᱾ ᱟᱹᱰᱤ ᱜᱟᱱ ᱜᱮ ᱟᱵᱚ ᱚᱱᱟ ᱵᱟᱵᱚᱱ ᱜᱮᱞᱮ ᱵᱤᱞᱤ ᱦᱚᱪᱚ ᱫᱟᱲᱮ ᱟᱠᱟᱣᱫᱟ᱾ ᱚᱱᱟ ᱞᱮᱠᱟ ᱛᱮᱦᱮᱧ ᱢᱤᱫᱴᱟᱝ ᱢᱟᱨᱟᱝ ᱟᱺᱜᱤᱵᱷᱟᱨ ᱫᱚ ᱦᱩᱭᱩᱜ ᱠᱟᱱᱟ, ᱛᱮᱦᱮᱧ ᱱᱚᱣᱟ ᱡᱟᱦᱟᱸ ᱴᱨᱟᱥᱴ ᱵᱮᱱᱟᱣ ᱮᱱᱟ, ᱴᱨᱟᱥᱴ ᱡᱟᱦᱟᱸ ᱵᱮᱨᱮᱫ ᱮᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ, ᱯᱩᱭᱞᱩ ᱩᱛᱟᱹᱨ ᱩᱱᱤᱭᱟᱜ ᱠᱟᱹᱢᱤ ᱨᱮᱫᱚ ᱦᱩᱭᱩᱜ ᱠᱟᱱᱟ ᱟᱡᱟᱜ ᱡᱟᱦᱟᱸ ᱠᱩᱠᱢᱩ ᱢᱮᱱᱟᱜᱼᱟ, ᱚᱱᱟ ᱢᱟᱲᱟᱝ ᱥᱮᱱᱮ ᱤᱫᱤᱭᱟ᱾ ᱩᱱᱤᱭᱟᱜ ᱡᱟᱦᱟᱸ ᱥᱟᱸᱫᱮᱥ ᱢᱮᱱᱟᱜᱼᱟ, ᱯᱟᱹᱨᱥᱤ ᱤᱫᱤ ᱠᱟᱛᱮ, ᱥᱟᱶᱦᱮᱫ ᱤᱫᱤ ᱠᱟᱛᱮ, ᱪᱤᱠᱤ ᱤᱫᱤ ᱠᱟᱛᱮ, ᱥᱟᱶᱛᱟ ᱤᱫᱤ ᱠᱟᱛᱮ, ᱫᱷᱚᱨᱚᱢ ᱤᱫᱤ ᱠᱟᱛᱮ, ᱚᱱᱟ ᱱᱚᱣᱟ ᱥᱟᱶᱛᱟ ᱪᱮᱛᱟᱱ ᱨᱮ, ᱥᱟᱶᱛᱟ ᱛᱟᱞᱟᱨᱮ ᱚᱱᱟᱭ ᱥᱚᱫᱚᱨᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱥᱚᱨᱠᱟᱨ ᱥᱟᱶ ᱢᱤᱫᱴᱟᱝ ᱜᱚᱲᱚ ᱠᱟᱛᱮ, ᱥᱚᱨᱠᱟᱨ ᱥᱟᱶ ᱢᱤᱫᱴᱟᱝ ᱠᱩᱨᱩᱢᱩᱴᱩ ᱞᱟᱹᱲᱦᱟᱹᱭ ᱠᱟᱛᱮ ᱦᱩᱭᱩᱜ, ᱜᱟᱞᱢᱟᱨᱟᱣ ᱠᱟᱛᱮ ᱦᱩᱭᱩᱜ, ᱟᱨ ᱡᱟᱦᱟᱸ ᱩᱛᱱᱟᱹᱣ ᱦᱩᱭ ᱫᱟᱲᱮᱭᱟᱜᱼᱟ, ᱱᱚᱣᱟ ᱡᱟᱦᱟᱸ ᱞᱟᱯᱷᱟᱝ ᱨᱮ ᱥᱮᱴᱮᱨ ᱞᱟᱹᱜᱤᱫ ᱡᱟᱦᱟᱸ ᱩᱛᱱᱟᱹᱣ ᱦᱩᱭ ᱫᱟᱲᱮᱭᱟᱜᱼᱟ, ᱪᱤᱠᱤ ᱨᱮᱭᱟᱜ ᱩᱛᱱᱟᱹᱣ ᱦᱩᱭ ᱫᱟᱲᱮᱭᱟᱜᱼᱟ, ᱯᱟᱹᱨᱥᱤ ᱨᱮᱭᱟᱜ, ᱥᱟᱶᱦᱮᱫ ᱨᱮᱭᱟᱜ, ᱫᱷᱚᱨᱚᱢ ᱨᱮᱭᱟᱜ ᱠᱤ ᱥᱟᱶᱛᱟ ᱨᱮᱭᱟᱜ, ᱚᱱᱟ ᱨᱮᱭᱟᱜ ᱚᱲᱮ ᱚᱲᱯᱟᱛ ᱛᱮᱦᱮᱧ ᱱᱚᱣᱟ ᱜᱟᱶᱛᱟᱭ ᱠᱟᱹᱢᱤᱭᱟ᱾ ᱟᱹᱰᱤᱜᱟᱱ ᱜᱟᱶᱛᱟ ᱢᱮᱱᱟᱜᱼᱟ, ᱛᱮᱦᱮᱧ ᱦᱚᱲ ᱟᱠᱚᱣᱟᱜ ᱚᱠᱟ ᱜᱟᱶᱛᱟ ᱨᱮᱭᱟᱜ ᱚᱠᱟ ᱵᱷᱤᱡᱚᱱ ᱢᱮᱱᱟᱜᱼᱟ, ᱚᱠᱟ ᱢᱤᱫᱴᱟᱝ ᱠᱚᱱᱥᱮᱯᱴ ᱢᱮᱱᱟᱜᱼᱟ, ᱚᱠᱟ ᱟᱭᱰᱤᱭᱳᱞᱚᱡᱤ ᱢᱮᱱᱟᱜᱼᱟ, ᱚᱱᱟ ᱠᱷᱚᱱ ᱦᱚᱸ ᱛᱤᱱᱟᱹᱝ ᱜᱟᱶᱛᱟ ᱛᱮᱦᱮᱧ ᱠᱚ ᱥᱟᱦᱟ ᱵᱟᱹᱜᱤ ᱟᱠᱟᱫᱟ᱾ ᱜᱩᱨᱩ ᱜᱚᱢᱠᱮ ᱟᱡᱟᱜ ᱛᱤ ᱛᱮ ᱡᱟᱦᱟᱸᱭ ᱵᱮᱨᱮᱫ ᱟᱠᱟᱫᱼᱟ, ᱚᱱᱠᱟᱱ ᱜᱟᱶᱛᱟ ᱨᱤᱱ ᱦᱚᱲ ᱦᱚᱸ ᱛᱮᱦᱮᱧ ᱟᱹᱰᱤ ᱦᱟᱱᱛᱮ ᱱᱟᱛᱮ ᱟᱠᱚᱣᱟᱜ ᱢᱤᱫᱴᱟᱝ ᱯᱟᱨᱥᱚᱱᱟᱞ ᱢᱤᱫᱴᱟᱝ ᱠᱤᱪᱷᱤ ᱵᱮᱱᱤᱯᱷᱤᱴ ᱞᱟᱹᱜᱤᱫ ᱦᱩᱭᱩᱜ, ᱯᱟᱨᱥᱚᱱᱟᱞ ᱠᱤᱪᱷᱤ ᱟᱨᱡᱟᱣ ᱞᱟᱹᱜᱤᱫ ᱦᱩᱭᱩᱜ, ᱠᱤ ᱟᱨ ᱡᱟᱦᱟᱱᱟᱜ ᱠᱟᱨᱚᱱ ᱞᱟᱹᱜᱤᱫ ᱦᱩᱭᱩᱜ, ᱟᱠᱚᱣᱟᱜ ᱜᱩᱨᱩ ᱜᱚᱢᱠᱮᱭᱟᱜ ᱡᱟᱦᱟᱸ ᱠᱩᱠᱢᱩ ᱵᱟᱹᱜᱤ ᱠᱟᱛᱮ ᱮᱴᱟᱜ ᱦᱟᱱᱟ ᱱᱟᱣᱟ ᱮᱴᱟᱜ ᱠᱟᱹᱢᱤ ᱠᱚᱨᱮ ᱵᱟᱹᱭ ᱢᱮᱱᱟᱜ ᱟᱠᱟᱫ ᱠᱚᱣᱟ᱾ ᱛᱮᱦᱮᱧ ᱱᱚᱣᱟ ᱜᱟᱶᱛᱟ ᱫᱚᱭ ᱟᱥᱚᱜᱼᱟ, ᱱᱚᱣᱟ ᱜᱟᱶᱛᱟ ᱫᱚ ᱱᱚᱝᱠᱟᱱᱟᱜ ᱠᱟᱹᱢᱤ ᱦᱚᱨᱟᱭ ᱥᱟᱵᱟ, ᱜᱩᱨᱩ ᱜᱚᱢᱠᱮ ᱡᱟᱦᱟᱸ ᱠᱩᱠᱢᱩᱭ ᱛᱮᱦᱮᱧᱮ ᱵᱟᱹᱜᱤ ᱦᱚᱴᱚ ᱟᱠᱟᱫ ᱵᱚᱱᱟ, ᱡᱟᱦᱟᱸ ᱢᱤᱫᱴᱟᱝ ᱥᱟᱸᱫᱮᱥᱮ ᱵᱟᱹᱜᱤ ᱦᱚᱴᱚ ᱟᱠᱟᱫ ᱵᱚᱱᱟ, ᱡᱟᱦᱟᱸ ᱠᱟᱹᱢᱤ ᱟᱛᱨᱟᱭ ᱦᱚᱴᱚ ᱟᱠᱟᱫ ᱟᱭ, ᱚᱱᱟ ᱟᱵᱚ ᱢᱩᱪᱟᱹᱫ ᱫᱷᱟᱯ ᱨᱮᱵᱚᱱ ᱤᱫᱤᱭᱟ᱾ ᱱᱚᱝᱠᱟᱱᱟᱜ ᱢᱤᱫᱴᱟᱝ ᱢᱟᱨᱟᱝ ᱫᱤᱥ ᱦᱩᱫᱤᱥ ᱜᱮ ᱫᱚᱦᱚ ᱠᱟᱛᱮ ᱛᱮᱦᱮᱧ ᱱᱚᱣᱟ ᱜᱟᱶᱛᱟ ᱵᱮᱨᱮᱫ ᱟᱠᱟᱱᱟ᱾ ᱛᱮᱦᱮᱧ ᱱᱚᱣᱟ ᱫᱤᱥᱚᱢ ᱦᱚᱲ ᱴᱷᱮᱱ ᱛᱮᱦᱮᱧ ᱪᱮᱫ ᱞᱮᱠᱟᱨᱮ ᱱᱚᱣᱟ ᱥᱮᱴᱮᱨᱚᱜᱼᱟ, ᱟᱹᱰᱤ ᱠᱚᱢ ᱫᱤᱱ ᱨᱮ ᱱᱚᱣᱟ ᱛᱮᱦᱮᱧᱟᱜ ᱩᱱᱤᱭᱟᱜ ᱡᱟᱱᱟᱢ ᱢᱟᱦᱟ ᱢᱤᱫᱴᱟᱝ ᱱᱚᱣᱟ ᱢᱟᱱᱟᱣ ᱨᱮᱭᱟᱜ ᱢᱤᱫᱴᱟᱝ ᱠᱟᱹᱢᱤ ᱦᱚᱨᱟ ᱥᱟᱵ ᱟᱠᱟᱱᱟ᱾ ᱠᱟᱹᱴᱤᱡ ᱛᱟᱞᱟᱝ ᱚᱸᱰᱮ ᱚᱠᱛᱚ ᱨᱮᱭᱟᱜ ᱢᱤᱫᱴᱟᱝ ᱦᱟᱱᱛᱮ ᱱᱟᱛᱮ ᱦᱩᱭᱩᱜ ᱠᱟᱱᱟ, ᱢᱮᱱᱠᱷᱟᱱ ᱟᱜᱟᱢ ᱫᱤᱱ ᱨᱮᱵᱚᱱ ᱧᱮᱞᱟ, ᱠᱟᱞᱚᱢ ᱥᱟᱛᱚᱢ ᱚᱱᱠᱟ ᱵᱚᱱ ᱧᱮᱞᱟ, ᱢᱤᱫᱴᱟᱝ ᱛᱟᱭᱚᱢ ᱢᱤᱫᱴᱟᱝ ᱚᱱᱠᱟᱱᱟᱜ ᱠᱟᱹᱢᱤ ᱦᱚᱨᱟ ᱵᱚᱱ ᱡᱚᱲᱟᱣ ᱤᱫᱤᱭᱟ᱾ ᱡᱮᱞᱮᱠᱟ ᱱᱚᱰᱮ ᱢᱤᱫᱴᱟᱝ ᱛᱤᱱᱟᱹᱜ ᱜᱟᱱ ᱯᱚᱛᱚᱵ ᱯᱟᱨᱥᱟᱞ ᱨᱮᱭᱟᱜ ᱠᱟᱛᱷᱟ ᱨᱟᱠᱟᱵ ᱫᱟᱲᱮᱭᱟᱜᱼᱟ᱾ ᱱᱮᱥ ᱫᱚ ᱱᱚᱝᱠᱟ ᱟᱡᱟᱜ ᱠᱷᱟᱹᱞᱤ ᱜᱟᱞᱢᱟᱨᱟᱣ, ᱵᱚᱸᱜᱟ ᱵᱩᱨᱩ, ᱤᱱᱟᱹᱝ ᱥᱩᱢᱩᱝ ᱨᱮᱜᱮ ᱛᱮᱦᱮᱧᱟᱜ ᱱᱤᱭᱟᱹ ᱥᱮᱨᱢᱟ ᱨᱮᱭᱟᱜ ᱠᱟᱹᱢᱤ ᱦᱚᱨᱟ ᱫᱚ ᱦᱟᱸᱜ ᱦᱟᱹᱯᱤᱫ ᱛᱟᱦᱮᱱ ᱠᱟᱱᱟ᱾ ᱢᱮᱱᱠᱷᱟᱱ ᱠᱟᱞᱚᱢ ᱵᱟᱹᱭ ᱵᱟᱹᱭᱛᱮ ᱥᱮᱨᱢᱟ ᱯᱤᱪᱷᱤ ᱟᱨᱦᱚᱸ ᱚᱱᱠᱟᱱᱟᱜ ᱢᱤᱫᱴᱟᱝ ᱢᱤᱫᱴᱟᱝ ᱠᱟᱹᱢᱤ ᱦᱚᱨᱟ ᱚᱱᱠᱟ ᱵᱚᱱ ᱟᱛᱨᱮ ᱤᱫᱤᱭᱟ᱾ ᱡᱮᱨᱚᱠᱚᱢ ᱢᱤᱫᱴᱟᱝ ᱩᱱᱩᱭᱦᱟᱹᱨ ᱥᱟᱠᱟᱢ ᱦᱚᱸ ᱦᱤᱡᱩᱜ ᱠᱟᱱ ᱥᱮᱨᱢᱟ ᱠᱷᱚᱱ ᱦᱚᱸ ᱥᱟᱯᱲᱟᱜᱼᱟ, ᱚᱱᱠᱟᱱᱟᱜ ᱠᱟᱹᱢᱤ ᱦᱚᱨᱟ ᱦᱩᱭ ᱫᱟᱲᱮᱭᱟᱜᱼᱟ᱾ ᱚᱱᱟ ᱛᱟᱭᱚᱢ ᱱᱚᱰᱮ ᱟᱡᱟᱜ ᱢᱤᱫᱴᱟᱝ ᱥᱟᱶᱦᱮᱫ ᱟᱠᱷᱲᱟ ᱦᱚᱸ ᱢᱤᱫᱴᱟᱝ ᱥᱟᱯᱲᱟᱣᱚᱜᱼᱟ, ᱫᱤᱱ ᱵᱷᱳᱨ ᱨᱮᱭᱟᱜ ᱢᱤᱫᱴᱟᱝ ᱫᱤᱱᱟᱹᱢ ᱥᱟᱨᱟ ᱨᱮᱭᱟᱜ ᱥᱮᱛᱟᱜ ᱠᱷᱚᱱ ᱮᱦᱚᱵ ᱠᱟᱛᱮ ᱟᱹᱭᱩᱵ ᱫᱷᱟᱹᱨᱤᱡ ᱢᱤᱫᱴᱮᱱ ᱥᱟᱶᱦᱮᱫ ᱟᱠᱷᱲᱟ ᱦᱚᱸ ᱦᱩᱭᱩᱜᱼᱟ᱾ ᱫᱮᱥ ᱫᱤᱥᱚᱢ ᱠᱷᱚᱱ ᱟᱹᱰᱤ ᱟᱹᱠᱤᱞᱟᱱ ᱦᱚᱲ ᱠᱚ, ᱰᱚᱠᱴᱚᱨᱮᱴ ᱠᱚ, ᱯᱨᱚᱯᱷᱮᱥᱚᱨ ᱠᱚ, ᱪᱤᱠᱤ ᱫᱩᱞᱟᱹᱲᱤᱭᱟᱹ ᱠᱚ, ᱜᱟᱹᱠᱷᱩᱲ ᱚᱱᱚᱞᱤᱭᱟᱹ ᱠᱚ ᱱᱚᱰᱮ ᱥᱮᱴᱮᱨ ᱠᱚ ᱛᱟᱦᱮᱱᱟ᱾ ᱚᱱᱠᱟᱱᱟᱜ ᱢᱤᱫᱴᱟᱝ ᱟᱹᱰᱤᱜᱟᱱ ᱱᱚᱝᱠᱟᱱᱟᱜ ᱢᱤᱫᱴᱟᱝ ᱠᱩᱠᱢᱩ ᱫᱚᱦᱚ ᱟᱠᱟᱱᱟ, ᱟᱹᱰᱤᱜᱟᱱ ᱢᱤᱫᱴᱟᱝ ᱟᱭᱢᱟ ᱞᱮᱠᱟᱱᱟᱜ ᱠᱟᱹᱢᱤ ᱦᱚᱨᱟ ᱥᱟᱵᱚᱜᱼᱟ᱾ ᱟᱜᱟᱢ ᱫᱤᱱ ᱨᱮ ᱱᱚᱣᱟ ᱫᱤᱥᱚᱢ ᱦᱚᱲ ᱠᱚ ᱱᱚᱣᱟ ᱥᱟᱸᱫᱮᱥ ᱛᱮᱦᱮᱧ ᱮᱢ ᱥᱟᱱᱟᱧ ᱠᱟᱱᱟ, ᱛᱮᱦᱮᱧ ᱫᱤᱥᱚᱢ ᱦᱚᱲ ᱠᱚ ᱱᱚᱣᱟ ᱞᱟᱹᱞᱟᱹᱭ ᱥᱟᱱᱟᱧ ᱠᱟᱱᱟ ᱡᱮ ᱟᱜᱟᱢ ᱫᱤᱱ ᱨᱮ ᱱᱚᱣᱟ ᱴᱨᱟᱥᱴ ᱪᱮᱫ ᱮ ᱠᱟᱹᱢᱤᱭᱟ, ᱚᱱᱟ ᱢᱤᱫᱴᱟᱝ ᱠᱚ ᱧᱮᱞ ᱫᱟᱲᱮᱭᱟᱜᱼᱟ ᱟᱹᱰᱤ ᱱᱟᱯᱟᱭ ᱛᱮ ᱦᱟᱸᱜ᱾ ᱱᱚᱣᱟ ᱫᱚ ᱯᱩᱭᱞᱩ ᱩᱛᱟᱹᱨ ᱜᱮ ᱦᱟᱸᱜ ᱱᱚᱜᱼᱚᱭ ᱠᱟᱹᱢᱤ ᱦᱚᱨᱟ ᱥᱟᱯᱲᱟᱜ ᱠᱟᱱᱟ, ᱯᱩᱭᱞᱩ ᱥᱮᱨᱢᱟ ᱦᱤᱥᱟᱹᱵ ᱛᱮ᱾ ᱯᱩᱭᱞᱩ ᱱᱚᱣᱟ ᱴᱨᱟᱥᱴ ᱵᱮᱱᱟᱣ ᱮᱱ ᱛᱟᱭᱚᱢ, ᱨᱟᱠᱟᱵ ᱵᱮᱨᱮᱫ ᱮᱱ ᱛᱟᱭᱚᱢ ᱱᱚᱣᱟ ᱯᱩᱭᱞᱩ ᱩᱛᱟᱹᱨ ᱠᱟᱹᱢᱤ ᱦᱚᱨᱟ ᱱᱚᱰᱮ ᱥᱟᱵ ᱟᱠᱟᱱᱟ, ᱜᱩᱨᱩ ᱜᱚᱢᱠᱮᱭᱟᱜ ᱡᱟᱱᱟᱢ ᱢᱟᱦᱟ᱾ ᱪᱤᱠᱟᱹᱛᱮ ᱜᱩᱨᱩ ᱜᱚᱢᱠᱮᱭᱟᱜ ᱡᱟᱱᱟᱢ ᱢᱟᱦᱟ ᱵᱟᱝ ᱢᱟᱱᱟᱣ ᱞᱮᱠᱷᱟᱱ ᱜᱩᱨᱩ ᱜᱚᱢᱠᱮ ᱟᱵᱚᱣᱟᱜ ᱡᱟᱦᱟᱸ ᱛᱤᱱᱟᱹᱝ ᱢᱟᱹᱱ ᱮᱢ ᱨᱮᱭᱟᱜ ᱠᱟᱛᱷᱟ, ᱚᱱᱟ ᱴᱨᱟᱥᱴ ᱦᱚᱸ ᱢᱤᱫᱴᱟᱝ ᱟᱹᱰᱤ ᱢᱟᱨᱟᱝ ᱟᱡᱟᱜ ᱢᱤᱫᱴᱟᱝ ᱮ, ᱛᱟᱨ ᱢᱟᱱᱮ, ᱢᱤᱫᱴᱟᱝ ᱵᱟᱹᱲᱤᱡ ᱢᱤᱫᱴᱟᱝ ᱚᱨᱥᱚᱝ ᱧᱩᱨᱩᱜᱼᱟ ᱜᱩᱨᱩ ᱜᱚᱢᱠᱮᱭᱟᱜ ᱡᱟᱱᱟᱢ ᱢᱟᱦᱟ ᱵᱟᱭ ᱢᱟᱱᱟᱣᱟ ᱢᱮᱱᱠᱷᱟᱱ᱾ ᱟᱹᱰᱤ ᱠᱚᱢ ᱫᱤᱱ ᱨᱮ ᱱᱚᱣᱟ ᱜᱟᱶᱛᱟ ᱵᱮᱨᱮᱫ ᱟᱠᱟᱱ ᱛᱮᱦᱚᱸ ᱟᱨ ᱦᱟᱸᱰᱮ ᱱᱟᱰᱮ ᱠᱚ ᱥᱚᱦᱮᱫ ᱠᱚ ᱡᱚᱴᱟᱣ ᱠᱟᱛᱮ ᱨᱮᱦᱚᱸ ᱫᱤᱥᱚᱢ ᱦᱚᱲ ᱠᱚ ᱛᱟᱞᱟᱨᱮ ᱛᱮᱦᱮᱧ ᱱᱚᱝᱠᱟᱱᱟᱜ ᱢᱤᱫᱴᱟᱝ ᱠᱟᱹᱢᱤ ᱩᱨᱟᱹᱞ ᱟᱠᱟᱫᱟᱭ, ᱚᱱᱟᱜᱮ ᱢᱤᱫᱴᱟᱝ ᱨᱟᱹᱥᱠᱟᱹ ᱵᱩᱡᱷᱟᱹᱜ ᱠᱟᱱᱟ᱾ ᱟᱜᱟᱢ ᱫᱤᱱ ᱨᱮᱞᱮ ᱟᱥᱚᱜᱼᱟ ᱛᱮᱦᱮᱧ ᱱᱚᱝᱠᱟᱱᱟᱜ ᱠᱟᱹᱢᱤ ᱦᱚᱨᱟ ᱫᱤᱥᱚᱢ ᱦᱚᱲ ᱠᱚ ᱥᱟᱢᱟᱝ ᱨᱮ ᱟᱞᱮ ᱦᱟᱸᱜ ᱞᱮ ᱥᱚᱫᱚᱨ ᱤᱫᱤᱭᱟ ᱦᱟᱸᱜ, ᱢᱤᱫᱴᱟᱝ ᱛᱟᱭᱚᱢ ᱢᱤᱫᱴᱟᱝ᱾ ᱫᱤᱥᱚᱢ ᱦᱚᱲ ᱠᱚᱣᱟᱜ ᱟᱞᱮ ᱩᱱᱠᱩᱣᱟᱜ ᱜᱚᱲᱚ ᱞᱮ ᱠᱷᱚᱡᱚᱜᱼᱟ, ᱩᱱᱠᱩᱣᱟᱜ ᱴᱷᱮᱱ ᱟᱞᱮ ᱩᱱᱠᱩᱣᱟᱜ ᱢᱚᱛᱟᱢᱚᱛ ᱞᱮ ᱠᱷᱚᱡᱚᱜᱼᱟ, ᱩᱱᱠᱩᱣᱟᱜ ᱫᱤᱥ ᱦᱩᱫᱤᱥ ᱞᱮ ᱠᱷᱚᱡᱚᱜᱼᱟ᱾ ᱚᱱᱠᱟ ᱟᱭᱢᱟ ᱡᱷᱚᱛᱚ ᱦᱚᱲ ᱠᱚᱣᱟᱜ ᱥᱚᱦᱚᱫ ᱛᱮᱜᱮ ᱱᱚᱣᱟ ᱥᱟᱱᱛᱟᱲᱤ ᱯᱟᱹᱨᱥᱤ ᱦᱩᱭᱩᱜ, ᱪᱤᱠᱤ ᱦᱩᱭᱩᱜ, ᱥᱟᱶᱦᱮᱫ ᱦᱩᱭᱩᱜ, ᱢᱤᱫᱴᱟᱝ ᱱᱚᱣᱟ ᱨᱟᱱᱟᱠᱟᱵ ᱨᱮᱭᱟᱜ ᱢᱩᱪᱟᱹᱫ ᱫᱷᱟᱯ ᱨᱮᱵᱚᱱ ᱥᱮᱴᱮᱨᱟ, ᱱᱚᱣᱟ ᱟᱥ ᱟᱞᱮ ᱞᱮ ᱫᱚᱦᱚᱭᱟ᱾ ᱚᱱᱟᱛᱮ ᱢᱮᱱ ᱨᱮᱭᱟᱜ ᱠᱟᱛᱷᱟ ᱢᱟ ᱟᱹᱰᱤᱜᱟᱱ ᱢᱮᱱᱟᱜᱼᱟ᱾ ᱡᱮᱨᱚᱠᱚᱢ ᱱᱤᱛ ᱡᱟᱦᱟᱸ ᱛᱤᱱᱟᱹᱝ ᱥᱟᱱᱛᱟᱲᱤ ᱩᱲᱤᱥᱥᱟ ᱨᱮᱭᱟᱜ ᱠᱟᱛᱷᱟᱧ ᱢᱮᱱᱟ, ᱜᱩᱨᱩ ᱜᱚᱢᱠᱮ ᱚᱠᱟ ᱡᱟᱦᱟᱸ ᱴᱷᱟᱶ ᱨᱮ ᱛᱮᱦᱮᱧ ᱮ ᱡᱟᱱᱟᱢ ᱟᱠᱟᱱᱟ, ᱱᱚᱣᱟ ᱴᱷᱟᱶ ᱠᱷᱚᱱ 6 ᱠᱤᱞᱳᱢᱤᱴᱟᱨ ᱡᱷᱟᱹᱞ ᱨᱮ ᱨᱟᱭᱨᱚᱝᱯᱩᱨ ᱠᱚᱞᱮᱡᱽ ᱢᱮᱱᱟᱜᱼᱟ᱾ ᱱᱚᱣᱟ ᱠᱚᱞᱮᱡᱽ ᱨᱮ ᱛᱮᱦᱮᱧ ᱥᱟᱱᱛᱟᱲᱤ ᱱᱚᱰᱮ ᱚᱞ ᱯᱟᱲᱦᱟᱣ ᱵᱟᱝ ᱦᱩᱭᱩᱜ ᱠᱟᱱᱟ, ᱢᱮᱱᱠᱷᱟᱱ ᱵᱟᱹᱨᱯᱟᱫᱟ ᱠᱚᱞᱮᱡᱽ, MPC college ᱨᱮ ᱦᱩᱭᱩᱜ ᱠᱟᱱᱟ, ᱩᱫᱽᱲᱟ ᱥᱩᱨ ᱨᱮᱱᱟᱜ ᱢᱤᱫᱴᱟᱝ ᱠᱚᱞᱮᱡᱽ ᱨᱮ ᱦᱩᱭᱩᱜ ᱠᱟᱱᱟ, ᱠᱚᱨᱚᱧᱡᱤᱭᱟᱹ ᱠᱚᱞᱮᱡᱽ ᱨᱮ ᱦᱩᱭᱩᱜ ᱠᱟᱱᱟ, ᱵᱟᱨᱤᱯᱚᱫᱟ ᱨᱮ ᱟᱨ ᱢᱤᱫᱴᱟᱝ ᱠᱚᱞᱮᱡᱽ ᱨᱮ ᱦᱩᱭᱩᱜ ᱠᱟᱱᱟ᱾ ᱡᱤᱞᱟ ᱨᱮᱭᱟᱜ ᱢᱟ ᱯᱩᱱᱭᱟᱹ ᱥᱟᱵ ᱰᱤᱵᱷᱤᱡᱚᱱ ᱠᱷᱚᱱ ᱯᱮᱭᱟ ᱥᱟᱵ ᱰᱤᱵᱷᱤᱡᱚᱱ ᱨᱮᱭᱟᱜ ᱨᱮᱫᱚ ᱡᱷᱚᱛᱚ ᱠᱚᱞᱮᱡᱽ ᱨᱮ ᱢᱤᱢᱤᱫᱴᱟᱝ ᱠᱚᱞᱮᱡᱽ ᱨᱮ ᱡᱟᱦᱳ ᱥᱟᱱᱛᱟᱲᱤ ᱦᱩᱭᱩᱜ ᱠᱟᱱᱟ, ᱰᱤᱜᱽᱨᱤ ᱞᱮᱵᱷᱮᱞ ᱨᱮ ᱪᱟᱹᱞᱩᱭᱮᱱᱟ᱾ ᱫᱩᱠ ᱨᱮᱭᱟᱜ ᱠᱟᱛᱷᱟ, ᱜᱩᱨᱩ ᱜᱚᱢᱠᱮ ᱚᱠᱟ ᱛᱮᱦᱮᱧ ᱴᱷᱟᱶ ᱨᱮ ᱡᱟᱱᱟᱢ ᱟᱠᱟᱱᱟᱭ ᱟᱨ ᱚᱠᱟᱨᱮ ᱛᱮᱦᱮᱧ ᱮ ᱜᱩᱨ ᱞᱮᱱᱟ, ᱟᱡᱟᱜ ᱡᱟᱱᱟᱢ ᱟᱹᱛᱩ, ᱵᱩᱠᱟᱹ ᱴᱚᱵᱟ ᱟᱹᱛᱩ, ᱚᱱᱟ ᱰᱟᱸᱰᱵᱚᱥ, ᱱᱚᱣᱟ ᱰᱟᱸᱰᱵᱚᱥ ᱠᱷᱚᱱ 6 ᱠᱤᱞᱳᱢᱤᱴᱟᱨ ᱥᱟᱺᱜᱤᱧ ᱨᱮ ᱢᱮᱱᱟᱜᱼᱟ ᱚᱠᱟ ᱨᱟᱭᱨᱚᱝᱯᱩᱨ ᱠᱚᱞᱮᱡᱽ, ᱥᱟᱵ ᱰᱤᱵᱷᱤᱡᱚᱱᱟᱞ ᱦᱮᱰᱠᱩᱣᱟᱴᱟᱨ ᱨᱮᱱᱟᱜ ᱢᱟᱨᱟᱝ ᱠᱚᱞᱮᱡᱽ ᱠᱟᱱᱟ᱾ ᱟᱨ ᱡᱷᱚᱛᱚ ᱠᱷᱚᱱ ᱡᱟᱹᱥᱛᱤ, ᱡᱤᱞᱟ ᱨᱮᱱ ᱡᱷᱚᱛᱚ ᱠᱷᱚᱱ ᱡᱟᱹᱥᱛᱤ ᱥᱟᱱᱛᱟᱲ ᱨᱚᱲ ᱯᱟᱹᱨᱥᱤ ᱛᱮ ᱨᱚᱨᱚᱲ ᱦᱚᱲ ᱱᱚᱰᱮ ᱢᱮᱱᱟᱜ ᱟᱠᱟᱫ ᱠᱚᱣᱟ᱾ ᱚᱱᱟ ᱨᱟᱭᱨᱚᱝᱯᱩᱨ ᱠᱚᱞᱮᱡᱽ ᱨᱮ ᱱᱚᱰᱮ ᱥᱟᱱᱛᱟᱲᱤ ᱵᱟᱝ ᱮᱛᱚᱦᱚᱵ ᱟᱠᱟᱱᱟ᱾ ᱫᱩᱠ ᱠᱟᱛᱷᱟ ᱫᱚ ᱱᱚᱣᱟ, ᱰᱤᱜᱽᱨᱤ ᱞᱮᱵᱷᱮᱞ ᱨᱮ ᱱᱚᱰᱮ ᱦᱩᱭ ᱫᱟᱲᱮᱭᱟᱜᱼᱟ, ᱵᱟᱹᱨᱯᱟᱫᱟ ᱠᱚᱞᱮᱡᱽ ᱨᱮ ᱡᱚᱠᱷᱚᱱ ᱦᱩᱭ ᱫᱟᱲᱮᱭᱟᱜᱼᱟ, ᱰᱤᱥᱴᱨᱤᱠᱴ ᱦᱮᱰᱠᱩᱣᱟᱴᱟᱨ ᱨᱮᱭᱟᱜ ᱢᱟᱨᱟᱝ ᱠᱚᱞᱮᱡᱽ ᱨᱮ ᱛᱮᱦᱮᱧ ᱱᱚᱰᱮ ᱨᱟᱭᱨᱚᱝᱯᱩᱨ ᱠᱚᱞᱮᱡᱽ ᱨᱮ ᱵᱟᱝ ᱦᱩᱭᱩᱜᱼᱟ ᱪᱮᱫᱟᱜ? ᱪᱮᱫ ᱪᱚ ᱢᱤᱫᱴᱟᱝ ᱡᱟᱦᱟᱱᱟᱜ ᱜᱮ ᱢᱤᱫᱴᱟᱝ ᱮᱴᱠᱮᱴᱚᱬᱮ ᱚᱱᱠᱟ ᱢᱮᱱᱟᱜᱼᱟ᱾ ᱱᱚᱜᱼᱚ ᱱᱚᱣᱟ ᱠᱚ ᱥᱟᱦᱟ ᱠᱟᱛᱮ ᱚᱠᱟᱨᱮ ᱪᱮᱫ ᱮᱴᱠᱮᱴᱚᱬᱮ ᱦᱩᱭ ᱟᱠᱟᱱᱟ, ᱱᱚᱣᱟ ᱠᱚ ᱛᱮᱦᱮᱧ ᱱᱚᱣᱟ ᱜᱟᱶᱛᱟᱭ ᱧᱮᱞ ᱤᱫᱤᱭᱟ᱾ ᱟᱨ ᱱᱚᱝᱠᱟ ᱢᱟ ᱢᱮᱱ ᱞᱮᱠᱷᱟᱱ ᱢᱟ ᱟᱨᱦᱚᱸ ᱟᱭᱢᱟ ᱮᱴᱠᱮᱴᱚᱬᱮ ᱜᱮ ᱱᱚᱰᱮ ᱢᱮᱱᱟᱜᱼᱟ᱾ ᱡᱮᱢᱚᱱ ᱱᱤᱛ ᱫᱷᱟᱹᱨᱤᱡ ᱦᱚᱸ ᱜᱩᱨᱩ ᱜᱚᱢᱠᱮᱭᱟᱜ ᱧᱩᱛᱩᱢ ᱛᱮ ᱡᱟᱦᱟᱸ ᱚᱠᱟ ᱤᱭᱩᱱᱤᱵᱷᱟᱨᱥᱤᱴᱤ ᱨᱮᱦᱚᱸ ᱪᱮᱭᱟᱨ ᱵᱟᱝ ᱵᱮᱨᱮᱫ ᱟᱠᱟᱱᱟ᱾ ᱤᱭᱩᱱᱤᱵᱷᱟᱨᱥᱤᱴᱤ ᱨᱮ ᱪᱮᱭᱟᱨ ᱵᱮᱨᱮᱫ ᱨᱮᱭᱟᱜ ᱠᱟᱛᱷᱟ ᱛᱮᱦᱮᱧ ᱟᱵᱚ ᱟᱹᱰᱤᱜᱟᱱ ᱟᱭᱢᱟ ᱵᱷᱟᱨᱚᱛ ᱨᱮ ᱟᱹᱰᱤᱜᱟᱱ ᱤᱭᱩᱱᱤᱵᱷᱟᱨᱥᱤᱴᱤ ᱠᱚᱨᱮ ᱥᱟᱱᱛᱟᱲᱤ ᱪᱟᱞᱟᱜ ᱠᱟᱱᱟ᱾ ᱥᱟᱱᱛᱤᱱᱤᱠᱮᱛᱚᱱ ᱨᱮᱵᱚᱱ ᱧᱮᱞᱟ, ᱵᱳᱞᱯᱩᱨ ᱥᱟᱱᱛᱤᱱᱤᱠᱮᱛᱚᱱ ᱵᱚᱱ ᱧᱮᱞᱟ, ᱱᱚᱰᱮ ᱡᱷᱟᱲᱜᱨᱟᱢ ᱨᱮᱭᱟᱜ ᱱᱚᱣᱟ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱵᱚᱱ ᱧᱮᱞᱟ, ᱱᱚᱰᱮ ᱵᱟᱹᱨᱯᱟᱫᱟ ᱨᱮᱭᱟᱜ ᱥᱨᱤᱨᱟᱢᱪᱚᱸᱫᱽᱨᱚ ᱵᱷᱚᱸᱡᱽᱫᱮᱣ ᱤᱭᱩᱱᱤᱵᱷᱟᱨᱥᱤᱴᱤ ᱵᱚᱱ ᱧᱮᱞᱟ, ᱦᱟᱸᱰᱮ ᱥᱚᱢᱵᱚᱞᱯᱩᱨ ᱤᱭᱩᱱᱤᱵᱷᱟᱨᱥᱤᱴᱤ ᱵᱚᱱ ᱧᱮᱞᱟ, ᱟᱭᱢᱟ ᱴᱷᱟᱶ ᱨᱮ ᱨᱟᱸᱪᱤ ᱤᱭᱩᱱᱤᱵᱷᱟᱨᱥᱤᱴᱤ ᱵᱚᱱ ᱧᱮᱞᱟ, ᱥᱟᱢᱟ ᱯᱨᱚᱥᱟᱫᱽ ᱢᱩᱠᱷᱟᱨᱡᱤ ᱤᱭᱩᱱᱤᱵᱷᱟᱨᱥᱤᱴᱤ ᱨᱟᱸᱪᱤ ᱵᱚᱱ ᱧᱮᱞᱟ, ᱚᱱᱠᱟ ᱟᱭᱢᱟ ᱤᱭᱩᱱᱤᱵᱷᱟᱨᱥᱤᱴᱤ ᱠᱚᱨᱮ ᱥᱟᱱᱛᱟᱲᱤ ᱪᱟᱞᱟᱜ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮ ᱱᱤᱛ ᱜᱩᱨᱩ ᱜᱚᱢᱠᱮ ᱧᱩᱛᱩᱢ ᱛᱮ ᱢᱤᱫᱴᱟᱝ ᱪᱮᱭᱟᱨ ᱵᱟᱝ ᱵᱮᱨᱮᱫ ᱟᱠᱟᱱᱟ᱾ ᱱᱚᱣᱟ ᱦᱚᱸ ᱢᱤᱫᱴᱟᱝ ᱟᱵᱚ ᱟᱸᱥ ᱵᱚᱱ ᱫᱚᱦᱚᱭᱮᱫᱼᱟ, ᱱᱚᱣᱟ ᱦᱚᱸ ᱟᱵᱚ ᱰᱤᱢᱟᱱᱰ ᱵᱚᱱ ᱫᱚᱦᱚ ᱟᱹᱜᱩ ᱟᱠᱟᱫᱼᱟ, ᱫᱚᱦᱚᱭᱟᱵᱚᱱ ᱱᱚᱣᱟ ᱜᱟᱶᱛᱟ ᱯᱟᱦᱴᱟ ᱠᱷᱚᱱ᱾ ᱚᱱᱠᱟᱜᱮ ᱟᱭᱢᱟ ᱰᱤᱢᱟᱱᱰ ᱢᱟ ᱢᱮᱱᱟᱜᱼᱟ, ᱡᱮᱢᱚᱱ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮ ᱚᱸᱰᱮ ᱥᱟᱱᱛᱟᱲᱤ ᱵᱟᱝ ᱤᱱᱴᱨᱳᱰᱟᱠᱥᱚᱱ ᱟᱠᱟᱱᱟ, ᱥᱟᱱᱛᱟᱲᱤ ᱵᱟᱝ ᱮᱦᱚᱵ ᱟᱠᱟᱱᱟ᱾ ᱚᱸᱰᱮ ᱦᱚᱸ ᱪᱮᱫ ᱞᱮᱠᱟᱨᱮ ᱥᱟᱱᱛᱟᱲᱤ ᱮᱦᱚᱵᱚᱜᱼᱟ, ᱱᱚᱣᱟ ᱦᱚᱸ ᱟᱵᱚ ᱦᱟᱸᱜ ᱢᱤᱫᱴᱟᱝ ᱥᱚᱨᱠᱟᱨ ᱴᱷᱮᱱ ᱰᱤᱢᱟᱱᱰ ᱵᱚᱱ ᱮᱢᱟ ᱟᱨ ᱥᱚᱨᱠᱟᱨ ᱥᱟᱞᱟᱜ ᱜᱟᱞᱢᱟᱨᱟᱣ ᱠᱟᱛᱮ ᱪᱮᱫ ᱦᱩᱭᱩᱜᱼᱟ, ᱚᱱᱟ ᱟᱜᱟᱢ ᱤᱫᱤ ᱠᱟᱛᱮ ᱟᱵᱚ ᱚᱱᱠᱟᱱᱟᱜ ᱠᱟᱹᱢᱤ ᱦᱚᱨᱟ ᱵᱚᱱ ᱥᱟᱵᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱡᱮᱢᱚᱱ ᱟᱵᱚ ᱮᱦᱚᱵ ᱛᱷᱚᱱᱚᱛ ᱠᱷᱚᱱ, ᱢᱟᱱᱮ ᱯᱨᱟᱭᱢᱟᱨᱤ ᱠᱷᱚᱱ ᱯᱤᱡᱤ ᱫᱷᱟᱹᱨᱤᱡ ᱡᱟᱦᱟᱸ ᱥᱟᱱᱛᱟᱲᱤ ᱯᱟᱲᱦᱟᱣ ᱨᱮᱭᱟᱜ ᱢᱮᱱᱟᱜᱼᱟ, ᱚᱱᱟ ᱦᱚᱸ ᱛᱤᱱᱟᱹᱝ ᱞᱮᱠᱷᱟ ᱥᱤᱫ ᱛᱤᱱᱟᱹᱝ ᱜᱟᱱ ᱠᱚᱞᱮᱡᱽ ᱠᱚᱨᱮ ᱜᱮ, ᱤᱭᱩᱱᱤᱵᱷᱟᱨᱥᱤᱴᱤ ᱠᱚᱨᱮ ᱜᱮ ᱪᱟᱞᱟᱜ ᱠᱟᱱᱟ᱾ ᱟᱵᱚᱣᱟᱜ ᱢᱮᱱ ᱠᱟᱛᱷᱟ ᱫᱚ ᱢᱚᱭᱩᱨᱵᱷᱚᱸᱡᱽ ᱢᱟ ᱱᱚᱝᱠᱟᱱ ᱥᱟᱱᱛᱟᱲ ᱨᱚᱲ ᱦᱚᱲ ᱡᱷᱚᱛᱚ ᱵᱞᱚᱠ ᱨᱮᱜᱮ ᱢᱮᱱᱟᱜ ᱠᱚᱣᱟ, ᱯᱨᱚᱛᱤ ᱵᱞᱚᱠ ᱨᱮᱭᱟᱜ ᱠᱚᱢ ᱥᱮ ᱠᱚᱢ ᱡᱷᱚᱛᱚ ᱠᱚᱞᱮᱡᱽ ᱨᱮ ᱱᱚᱰᱮ ᱫᱚ ᱥᱟᱱᱛᱟᱲᱤ ᱰᱤᱜᱽᱨᱤ ᱞᱮᱵᱷᱮᱞ ᱨᱮᱫᱚ ᱦᱩᱭᱩᱜ ᱫᱚᱨᱠᱟᱨ, ᱯᱤᱡᱤ ᱞᱮᱵᱷᱮᱞ ᱨᱮ ᱠᱷᱟᱹᱞᱤ ᱢᱤᱫᱴᱟᱝ ᱥᱟᱨᱵᱷᱮ ᱪᱮᱫᱟᱜ ᱦᱩᱭᱩᱜ ᱫᱚᱨᱠᱟᱨ? ᱛᱮᱦᱮᱧ ᱠᱷᱟᱹᱞᱤ ᱥᱟᱱᱛᱟᱲᱤ ᱥᱩᱢᱩᱝ ᱯᱤᱡᱤ ᱪᱮᱫᱟᱜ ᱦᱩᱭᱩᱜᱼᱟ? ᱟᱵᱚ ᱫᱚ ᱢᱮᱱᱟᱜᱼᱟ ᱥᱟᱱᱛᱟᱲᱤ ᱛᱮ ᱯᱤᱡᱤ ᱦᱚᱸ, ᱥᱟᱱᱛᱟᱲᱤ ᱢᱤᱰᱤᱭᱟᱢ ᱛᱮ ᱯᱤᱡᱤ ᱠᱚ ᱯᱟᱲᱦᱟᱜ ᱢᱟ, ᱱᱚᱣᱟ ᱦᱚᱸ ᱟᱵᱚ ᱰᱤᱢᱟᱱᱰ ᱵᱚᱱ ᱫᱚᱦᱚᱭᱟ᱾ ᱛᱮᱦᱮᱧ ᱯᱚᱥᱪᱤᱢ ᱵᱟᱝᱞᱟ ᱨᱮᱭᱟᱜ ᱢᱤᱫᱴᱟᱝ ᱫᱟᱹᱭᱠᱟᱹᱧ ᱮᱢᱟ, ᱚᱸᱰᱮ ᱱᱤᱛᱚᱜ ᱯᱤᱡᱤ ᱫᱷᱟᱹᱨᱤᱡ, ᱮᱛᱚᱦᱚᱵ ᱛᱷᱚᱱᱚᱛ ᱠᱷᱚᱱ ᱯᱤᱡᱤ ᱫᱷᱟᱹᱨᱤᱡ, ᱢᱟᱱᱮ ᱱᱚᱣᱟ ᱥᱚᱱᱮᱨ ᱫᱷᱟᱹᱨᱤᱡ, ᱯᱳᱥᱴ ᱜᱨᱟᱡᱩᱭᱮᱴ ᱫᱷᱟᱹᱨᱤᱡ, ᱮᱢ.ᱮ. ᱫᱷᱟᱹᱨᱤᱡ, ᱚᱸᱰᱮ ᱮᱴᱟᱜ ᱥᱟᱵᱡᱮᱠᱴ ᱠᱚᱦᱚᱸ, ᱱᱚᱣᱟ ᱥᱟᱶᱦᱮᱫ ᱥᱟᱵᱡᱮᱠᱴ ᱵᱟᱹᱜᱤ ᱠᱟᱛᱮ, ᱞᱮᱝᱜᱩᱭᱮᱡᱽ, ᱱᱚᱣᱟ ᱚᱠᱟ ᱯᱟᱹᱨᱥᱤ, ᱚᱠᱟ ᱵᱷᱟᱥᱟ ᱥᱟᱶᱦᱮᱫ ᱵᱟᱹᱜᱤ ᱠᱟᱛᱮ ᱦᱚᱸ ᱚᱸᱰᱮ ᱢᱤᱰᱤᱭᱟᱢ ᱦᱩᱭ ᱠᱟᱱᱟ ᱥᱟᱱᱛᱟᱲ᱾ ᱡᱮᱢᱚᱱ ᱦᱤᱥᱴᱨᱤ, ᱤᱛᱤᱦᱟᱥ, ᱚᱱᱟ ᱥᱟᱱᱛᱟᱲ ᱛᱮᱢ ᱯᱟᱲᱦᱟᱜᱼᱟ, ᱡᱤᱭᱳᱜᱨᱟᱯᱷᱤ ᱥᱟᱱᱛᱟᱲ ᱛᱮᱢ ᱯᱟᱲᱦᱟᱜᱼᱟ, ᱯᱚᱞᱤᱴᱤᱠᱟᱞ ᱥᱟᱭᱮᱱᱥ ᱥᱟᱱᱛᱟᱲ ᱛᱮᱢ ᱯᱟᱲᱦᱟᱜᱼᱟ᱾ ᱟᱵᱚᱣᱟᱜ ᱦᱚᱸ ᱱᱚᱝᱠᱟᱱᱟᱜ ᱢᱤᱫᱴᱟᱝ ᱰᱤᱢᱟᱱᱰ ᱱᱚᱰᱮ ᱛᱟᱦᱮᱱᱟ᱾ ᱡᱮᱦᱮᱛᱩ ᱤᱧ ᱢᱤᱫᱴᱟᱝ ᱩᱭᱦᱟᱹᱨ ᱠᱟᱛᱷᱟ, ᱱᱚᱣᱟ ᱠᱟᱛᱷᱟᱧ ᱢᱮᱱᱟ, All India Santali Writers Association senior vice president ᱠᱟᱹᱱᱟᱹᱧ᱾ ᱢᱤᱫᱴᱟᱝ ᱜᱟᱶᱛᱟ ᱪᱟᱹᱞᱩ ᱨᱮᱭᱟᱜ ᱢᱤᱫᱴᱟᱝ ᱚᱠᱟ ᱵᱚᱦᱚᱨ ᱛᱮ ᱪᱟᱹᱞᱩᱜᱼᱟ, ᱚᱱᱟ ᱨᱮᱭᱟᱜ ᱢᱤᱫᱴᱟᱝ ᱟᱹᱱᱟᱹᱭᱠᱟᱹᱣ ᱟᱵᱚ ᱴᱷᱮᱱ ᱢᱮᱱᱟᱜᱼᱟ᱾ ᱚᱱᱟ ᱞᱮᱠᱟᱛᱮ ᱱᱚᱣᱟ ᱜᱟᱶᱛᱟ ᱨᱮ ᱛᱤᱱ ᱡᱚᱠᱷᱟᱜ ᱡᱮᱱᱟᱨᱮᱞ ᱥᱮᱠᱨᱮᱴᱟᱨᱤ ᱞᱮᱠᱟᱛᱮ ᱤᱧ ᱢᱤᱱᱟᱹᱧᱟ, ᱚᱱᱟ ᱞᱮᱠᱟᱛᱮ ᱤᱧ ᱟᱥᱚᱜ ᱟᱹᱧ ᱟᱹᱰᱤ ᱵᱮᱥ ᱤᱧᱟᱹᱜ ᱡᱟᱦᱟᱸ ᱢᱟᱲᱟᱝ ᱜᱟᱶᱛᱟ ᱨᱮ ᱡᱟᱦᱟᱸᱧ ᱛᱟᱦᱮᱸ ᱠᱟᱱᱟ, ᱚᱱᱟ ᱨᱮᱭᱟᱜ ᱟᱹᱱᱟᱹᱭᱠᱟᱹᱣ ᱱᱚᱰᱮ ᱞᱟᱜᱟᱣ ᱠᱟᱛᱮ ᱱᱚᱣᱟ ᱜᱟᱶᱛᱟ ᱦᱚᱛᱮ ᱛᱮᱦᱚᱸ ᱡᱟᱦᱟᱸ ᱠᱟᱹᱢᱤ ᱦᱩᱭᱩᱜ ᱨᱮᱭᱟᱜ ᱠᱟᱛᱷᱟ ᱩᱰᱤᱥᱟ ᱵᱟᱠᱷᱨᱟ, ᱚᱱᱟ ᱤᱫᱤ ᱠᱟᱛᱮ ᱦᱚᱸ ᱱᱚᱣᱟ ᱟᱹᱰᱤ ᱱᱟᱯᱟᱭ ᱛᱮ, ᱟᱹᱰᱤ ᱥᱩᱜᱩᱲ ᱛᱮ ᱚᱱᱠᱟᱱᱟᱜ ᱠᱟᱹᱢᱤ ᱦᱚᱨᱟ ᱟᱵᱚ ᱵᱚᱱ ᱢᱟᱲᱟᱝ ᱫᱟᱲᱮᱭᱟᱜᱼᱟ᱾ ᱱᱚᱝᱠᱟᱱᱟᱜ ᱟᱸᱥ ᱟᱵᱚᱣᱟᱜ ᱢᱤᱫᱴᱟᱝ ᱢᱮᱱᱟᱜᱼᱟ, ᱱᱚᱝᱠᱟᱱᱟᱜ ᱩᱭᱦᱟᱹᱨ ᱱᱤᱛ ᱢᱚᱱᱮ ᱨᱮ ᱫᱚᱦᱚ ᱟᱠᱟᱱᱟ᱾ ᱚᱱᱠᱟᱱᱟᱜ ᱟᱭᱢᱟ ᱠᱟᱛᱷᱟ ᱢᱟ ᱱᱚᱰᱮ ᱢᱮᱱᱟᱜᱼᱟ, ᱟᱹᱰᱤᱜᱟᱱ ᱮᱴᱠᱮᱴᱚᱬᱮ ᱜᱮ ᱢᱮᱱᱟᱜᱼᱟ᱾ ᱱᱚᱰᱮ ᱡᱮᱢᱚᱱ ᱳᱰᱤᱥᱟ ᱥᱟᱱᱛᱟᱲᱤ ᱮᱠᱟᱰᱮᱢᱤ ᱱᱚᱰᱮ ᱵᱮᱨᱮᱫ ᱠᱟᱛᱷᱟ, ᱡᱷᱟᱲᱠᱷᱚᱸᱰ ᱵᱮᱝᱜᱚᱞ ᱥᱚᱨᱠᱟᱨ 2004 ᱨᱮ ᱡᱮ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱵᱮᱨᱮᱫ ᱠᱮᱜᱼᱟᱭ, ᱱᱚᱰᱮ ᱦᱚᱸᱛᱚ ᱥᱟᱱᱛᱟᱲᱤ ᱮᱠᱟᱰᱮᱢᱤ ᱢᱤᱫᱴᱟᱝ ᱵᱮᱨᱮᱫ ᱦᱩᱭ ᱫᱟᱲᱮᱭᱟᱜᱼᱟ᱾ ᱥᱟᱱᱛᱟᱲᱤ ᱢᱤᱫᱴᱟᱝ 8 ᱥᱤᱰᱩᱞ ᱞᱮᱝᱜᱩᱭᱮᱡᱽ ᱠᱟᱱᱟ, ᱥᱚᱝᱵᱤᱫᱷᱟᱱ ᱨᱮ ᱥᱮᱞᱮᱫ ᱟᱠᱟᱱᱟ, ᱱᱚᱣᱟ ᱫᱚ 8 ᱥᱤᱰᱩᱞ ᱨᱮ ᱥᱮᱞᱮᱫ ᱟᱠᱟᱱᱟ᱾ ᱥᱟᱦᱤᱛᱛᱚ ᱮᱠᱟᱰᱮᱢᱤ ᱨᱮᱭᱟᱜ ᱢᱤᱫᱴᱟᱝ ᱥᱮᱞᱮᱫ ᱟᱠᱟᱱ ᱢᱤᱫᱴᱟᱝ ᱯᱟᱹᱨᱥᱤ ᱠᱟᱱᱟ᱾ ᱛᱚ ᱱᱚᱰᱮ ᱦᱚᱸ ᱢᱤᱫᱴᱟᱝ ᱥᱟᱦᱤᱛᱛᱚ ᱮᱠᱟᱰᱮᱢᱤ ᱵᱟᱠᱷᱨᱟ ᱦᱚᱸ ᱱᱚᱣᱟ ᱢᱤᱫᱴᱟᱝ ᱰᱤᱢᱟᱱᱰ ᱦᱚᱸ ᱢᱤᱫᱴᱟᱝ ᱦᱩᱭᱩᱜᱼᱟ ᱦᱟᱸᱜ᱾ ᱤᱧ ᱵᱟᱲᱟᱭ ᱟᱠᱟᱫᱟᱹᱧ ᱡᱮᱢᱚᱱ All India Santali Writers Association ᱨᱤᱧ ᱢᱤᱫᱴᱮᱱ ᱥᱤᱱᱤᱭᱚᱨ ᱵᱷᱟᱭᱤᱥ ᱯᱨᱮᱥᱤᱰᱮᱱᱴ ᱠᱟᱹᱱᱟᱹᱧ, ᱛᱟᱦᱚᱞᱮ ᱚᱱᱟ ᱜᱟᱶᱛᱟ ᱯᱟᱦᱴᱟ ᱠᱷᱚᱱ ᱱᱚᱰᱮ ᱮᱢ ᱟᱠᱟᱱᱟ ᱩᱲᱤᱥᱥᱟ ᱵᱟᱠᱷᱨᱟ ᱦᱚᱸ ᱱᱚᱰᱮ ᱵᱮᱨᱮᱫ ᱢᱟ ᱢᱮᱱᱛᱮ, ᱩᱲᱤᱥᱥᱟ ᱥᱟᱱᱛᱟᱞᱤ ᱮᱠᱟᱰᱮᱢᱤ ᱵᱮᱨᱮᱫ ᱢᱟ᱾ ᱱᱚᱣᱟ ᱜᱟᱶᱛᱟ ᱦᱚᱸ ᱱᱚᱝᱠᱟᱱᱟᱜ ᱢᱤᱫᱴᱟᱝ ᱮ ᱩᱥᱠᱩᱨᱟ ᱟᱨ ᱱᱚᱝᱠᱟᱱᱟᱜ ᱠᱟᱹᱢᱤ ᱦᱚᱨᱟ ᱟᱡ ᱢᱟᱲᱟᱝ ᱥᱮᱱ ᱮ ᱛᱤᱞᱤ ᱤᱫᱤᱭᱟ ᱦᱟᱸᱜ᱾ ᱱᱚᱣᱟ ᱦᱚᱸ ᱱᱚᱣᱟ ᱜᱟᱶᱛᱟ ᱯᱟᱦᱴᱟ ᱠᱷᱚᱱ ᱢᱤᱫᱴᱟᱝ ᱦᱟᱸᱜ ᱱᱚᱝᱠᱟᱱᱟᱜ ᱰᱤᱢᱟᱱᱰ ᱦᱚᱸ ᱢᱤᱫᱴᱟᱝ ᱮ ᱫᱚᱦᱚᱭᱟ᱾ ᱟᱨ ᱢᱤᱫᱴᱟᱝ ᱦᱩᱭᱩᱜ ᱠᱟᱱᱟ ᱥᱮ ᱱᱚᱣᱟ minority language status, minority language status ᱦᱚᱸ ᱱᱚᱣᱟ ᱤᱫᱤ ᱠᱟᱛᱮ ᱦᱚᱸ ᱠᱩᱨᱩᱢᱩᱴᱩ ᱱᱚᱣᱟ ᱜᱟᱶᱛᱟᱭ ᱧᱮᱞᱟ ᱦᱟᱸᱜ᱾ ᱱᱚᱣᱟ ᱤᱫᱤ ᱠᱟᱛᱮ ᱦᱚᱸ ᱥᱚᱨᱠᱟᱨ ᱥᱟᱞᱟᱜ ᱪᱮᱫ ᱦᱩᱭ ᱫᱟᱲᱮᱭᱟᱜᱼᱟ, ᱱᱤᱛ ᱢᱟ ᱤᱞᱮᱠᱥᱚᱱ ᱪᱟᱞᱟᱜ ᱠᱟᱱᱟ ᱦᱟᱸᱜ, 4 ᱛᱟᱹᱨᱤᱠᱷ ᱨᱮᱡᱟᱞᱴ ᱩᱰᱩᱠᱚᱜᱼᱟ, ᱚᱠᱚᱭ ᱥᱚᱨᱠᱟᱨᱮ ᱦᱤᱡᱩᱜ, ᱡᱟᱦᱟᱸᱭ ᱜᱮ ᱥᱚᱨᱠᱟᱨᱮ ᱫᱩᱲᱩᱵ, ᱡᱟᱦᱟᱸᱭ ᱜᱮ ᱢᱚᱱᱛᱨᱤ ᱠᱚ ᱦᱩᱭᱩᱜ ᱥᱮᱪᱮᱫ ᱰᱤᱯᱟᱨᱴᱢᱮᱱᱴ ᱨᱮ, ᱩᱱᱠᱩ ᱥᱟᱶ ᱢᱤᱫᱴᱟᱝ ᱥᱟᱹᱜᱟᱹᱭ ᱫᱚᱦᱚ ᱠᱟᱛᱮ ᱩᱱᱠᱩ ᱴᱷᱮᱱ ᱟᱡᱟᱜ ᱰᱤᱢᱟᱱᱰ ᱮ ᱥᱚᱫᱚᱨᱟ, ᱥᱟᱢᱟᱝᱟᱭ, ᱟᱨ ᱚᱱᱟ ᱞᱮᱠᱟᱛᱮ ᱱᱚᱣᱟ ᱪᱮᱫ ᱞᱮᱠᱟᱨᱮ ᱦᱩᱭ ᱫᱟᱲᱮᱭᱟᱜᱼᱟ 2-3 ᱥᱮᱨᱢᱟ ᱵᱷᱤᱛᱤᱨ ᱨᱮ, ᱚᱱᱟ ᱤᱫᱤ ᱠᱟᱛᱮ ᱢᱤᱫᱴᱟᱝ ᱟᱹᱰᱤ ᱡᱟᱹᱥᱛᱤ ᱠᱷᱚᱱ ᱡᱟᱹᱥᱛᱤ ᱢᱤᱫᱴᱟᱝ ᱠᱩᱨᱩᱢᱩᱴᱩᱭᱟᱭ ᱱᱚᱣᱟ ᱜᱟᱶᱛᱟ, ᱱᱚᱣᱟ ᱴᱨᱟᱥᱴ᱾ ᱟᱨ ᱚᱱᱟ ᱥᱟᱶᱛᱮ ᱫᱤᱞᱞᱤ ᱞᱮᱵᱷᱮᱞ ᱨᱮᱭᱟᱜ ᱡᱟᱦᱟᱸ ᱠᱟᱹᱢᱤ, ᱚᱱᱟ ᱦᱚᱸ ᱱᱩᱭ ᱜᱟᱶᱛᱟᱭ ᱢᱮᱫ ᱞᱩᱛᱩᱨᱟᱜᱼᱟ᱾ ᱡᱮᱞᱮᱠᱟ ᱚᱸᱰᱮ ᱢᱤᱫᱴᱟᱝ ᱢᱮᱱᱟᱜᱼᱟ, ᱟᱵᱚ ᱢᱤᱫᱴᱟᱝ ᱰᱤᱢᱟᱱᱰ ᱵᱚᱱ ᱫᱚᱦᱚ ᱟᱠᱟᱫᱼᱟ, National Council for Promotion of Santali Language᱾ ᱱᱚᱣᱟ ᱢᱟ ᱤᱧ ᱛᱤᱱ ᱡᱚᱠᱷᱟᱜ ᱠᱚᱱᱵᱷᱮᱱᱚᱨ ᱤᱧ ᱛᱟᱦᱮᱸ ᱠᱟᱱᱟ, ᱱᱚᱣᱟ ᱞᱟᱦᱟᱨᱮ ᱠᱚᱱᱵᱷᱮᱱᱚᱨ 5 ᱥᱮᱨᱢᱟᱧ ᱛᱟᱦᱮᱸ ᱠᱟᱱᱟ, ᱩᱱ ᱡᱚᱠᱷᱟᱜ ᱦᱚᱸ ᱱᱚᱣᱟ ᱰᱤᱢᱟᱱᱰ ᱥᱚᱨᱠᱟᱨ ᱴᱷᱮᱱᱤᱧ ᱫᱚᱦᱚ ᱟᱠᱟᱫᱼᱟ, ᱱᱤᱛ ᱫᱷᱟᱹᱨᱤᱡ ᱵᱟᱝ ᱜᱮᱞᱮ ᱵᱤᱞᱤ ᱟᱠᱟᱱᱟ᱾ All India Santali Writers Association ᱨᱤᱱᱤᱡ ᱥᱤᱱᱤᱭᱚᱨ ᱵᱷᱟᱭᱤᱥ ᱯᱨᱮᱥᱤᱰᱮᱱᱴ ᱞᱮᱠᱟᱛᱮ ᱨᱮᱦᱚᱸ ᱚᱱᱟ ᱜᱟᱶᱛᱟ ᱯᱟᱦᱴᱟ ᱠᱷᱚᱱ ᱦᱚᱸ ᱱᱚᱝᱠᱟᱱᱟᱜ ᱰᱤᱢᱟᱱᱰ ᱵᱷᱟᱨᱚᱛ ᱥᱚᱨᱠᱟᱨ ᱴᱷᱮᱱ ᱫᱚᱦᱚ ᱟᱠᱟᱱᱟ᱾ ᱟᱨ ᱚᱱᱟ ᱰᱤᱢᱟᱱᱰ ᱦᱚᱸ ᱛᱮᱦᱮᱧ ᱱᱚᱣᱟ ᱜᱟᱶᱛᱟ ᱦᱚᱸ ᱚᱱᱟ ᱛᱤᱞᱤᱭᱮᱜᱼᱟ᱾ ᱱᱚᱣᱟ ᱰᱤᱢᱟᱱᱰ ᱦᱚᱸ ᱛᱮᱦᱮᱧ ᱱᱚᱣᱟ ᱜᱟᱶᱛᱟ ᱯᱟᱦᱴᱟ ᱠᱷᱚᱱ ᱦᱚᱸ ᱛᱟᱦᱮᱱᱟ᱾ ᱡᱮᱢᱚᱱ ᱵᱷᱟᱨᱚᱛ ᱨᱮᱦᱚᱸ ᱟᱨ ᱢᱤᱫᱴᱟᱝ National Council for Promotion of Santali Language ᱮ ᱵᱮᱨᱮᱫ ᱢᱟ, ᱤᱱᱟᱹ ᱠᱷᱟᱱ ᱫᱚ ᱢᱤᱫᱴᱟᱝ ᱥᱟᱱᱛᱟᱲᱤ ᱛᱮᱦᱮᱧ ᱯᱟᱹᱨᱥᱤ ᱨᱮᱭᱟᱜ ᱡᱟᱦᱟᱸ ᱩᱛᱱᱟᱹᱣ ᱦᱩᱭ ᱨᱮᱭᱟᱜ ᱠᱟᱛᱷᱟ, ᱚᱱᱟ ᱡᱚᱛᱷᱟᱛ ᱞᱮᱠᱟᱛᱮ ᱦᱩᱭ ᱫᱟᱲᱮᱭᱟᱜᱼᱟ᱾ ᱡᱮᱞᱮᱠᱟ ᱢᱤᱫᱴᱟᱝ ᱫᱟᱹᱭᱠᱟᱹᱧ ᱮᱢᱟ, ᱦᱚᱞᱟ ᱢᱟᱦᱫᱮᱨ ᱜᱮ ᱢᱤᱫᱴᱟᱝ ᱠᱷᱚᱵᱚᱨ ᱠᱟᱜᱚᱡᱽ ᱨᱤᱧ ᱧᱮᱞᱮᱜᱼᱟ ᱩᱰᱤᱥᱟ ᱥᱚᱨᱠᱟᱨ ᱢᱤᱫᱴᱟᱝ ᱳᱰᱤᱭᱟ ᱵᱷᱟᱥᱟ ᱨᱮᱭᱟᱜ ᱢᱤᱫᱴᱟᱝ ᱯᱨᱚᱥᱟᱨ ᱞᱟᱹᱜᱤᱫ, ᱢᱟᱱᱮ ᱚᱱᱟ ᱨᱮᱭᱟᱜ ᱢᱤᱫᱴᱟᱝ ᱯᱟᱥᱱᱟᱣ ᱞᱟᱹᱜᱤᱫ ᱜᱮ 100 ᱠᱳᱴᱤ ᱴᱟᱠᱟ ᱚᱱᱮ ᱢᱤᱫᱴᱟᱝ ᱮ ᱮᱞᱚᱴᱢᱮᱱᱴ ᱟᱠᱟᱫᱼᱟ, ᱮᱢ ᱟᱠᱟᱫᱼᱟᱭ᱾ ᱠᱷᱟᱹᱞᱤ ᱩᱲᱤᱭᱟᱹ ᱵᱷᱟᱥᱟ ᱨᱮᱭᱟᱜ ᱯᱨᱚᱥᱟᱨ ᱞᱟᱹᱜᱤᱫ ᱜᱮ᱾ ᱟᱨ ᱚᱱᱟ ᱩᱲᱤᱭᱟᱹ ᱦᱮᱨᱤᱴᱮᱡᱽ ᱨᱮᱭᱟᱜ ᱚᱱᱟ ᱯᱟᱥᱱᱟᱣ, ᱚᱱᱟ ᱨᱟᱠᱷᱟ ᱫᱚᱦᱚ ᱞᱟᱹᱜᱤᱫ ᱜᱮ 1000 ᱠᱳᱴᱤ ᱴᱟᱠᱟᱭ ᱚᱱᱟ ᱮᱞᱚᱴᱢᱮᱱᱴ ᱟᱠᱟᱫᱼᱟᱭ᱾ ᱟᱨ ᱯᱚᱥᱪᱤᱢ ᱳᱰᱤᱥᱟ ᱨᱮ ᱡᱟᱦᱟᱸ ᱛᱤᱱᱟᱹᱝ ᱵᱷᱟᱥᱟ ᱢᱮᱱᱟᱜᱼᱟ, ᱠᱳᱥᱚᱲᱤ ᱠᱚ, ᱟᱨᱦᱚᱸ ᱟᱭᱢᱟ ᱵᱷᱟᱥᱟ ᱢᱮᱱᱟᱜᱼᱟ, ᱚᱱᱟ ᱠᱚ ᱵᱟᱠᱷᱨᱟ, ᱵᱷᱟᱥᱟ ᱨᱮᱭᱟᱜ ᱩᱛᱱᱟᱹᱣ ᱵᱟᱠᱷᱨᱟ ᱛᱮ ᱚᱠᱟ ᱠᱚᱨᱯᱚᱥ ᱯᱷᱟᱱᱰ, ᱚᱱᱟᱨᱮ 250 ᱠᱳᱴᱤ ᱴᱟᱠᱟ ᱚᱱᱟᱨᱮ ᱮᱞᱚᱴᱢᱮᱱᱴ ᱟᱠᱟᱫᱼᱟᱭ᱾ ᱛᱟᱦᱚᱞᱮ ᱵᱷᱟᱥᱟ ᱞᱟᱹᱜᱤᱫ ᱩᱰᱤᱥᱟ ᱥᱚᱨᱠᱟᱨ ᱪᱮᱫ ᱮ ᱪᱤᱠᱟᱹᱭᱟ? ᱟᱹᱰᱤ ᱜᱟᱱ ᱠᱟᱹᱣᱰᱤ ᱮᱞᱚᱴᱢᱮᱱᱴ ᱮᱫᱼᱟᱭ᱾ ᱫᱩᱠ ᱨᱮᱭᱟᱜ ᱠᱟᱛᱷᱟ, ᱩᱰᱤᱥᱟ ᱥᱚᱨᱠᱟᱨ ᱥᱟᱱᱛᱟᱲᱤ ᱵᱟᱠᱷᱨᱟ ᱪᱮᱫ ᱦᱚᱸ ᱵᱟᱭ ᱪᱤᱠᱟᱹᱭᱮᱫᱼᱟ᱾ ᱱᱚᱰᱮ ᱜᱩᱨᱩ ᱜᱚᱢᱠᱮᱭᱟᱜ ᱱᱚᱣᱟ, ᱟᱡᱟᱜ ᱱᱚᱣᱟ ᱛᱚᱯᱟ ᱴᱷᱟᱶ ᱰᱟᱱᱰᱵᱚᱥ ᱨᱮᱭᱟᱜ ᱠᱟᱹᱯᱤ ᱵᱩᱨᱩ ᱨᱮᱭᱟᱜ ᱩᱛᱱᱟᱹᱣ ᱫᱤᱥᱟᱹ ᱠᱟᱛᱮ 10 ᱠᱳᱴᱤ, 11 ᱠᱳᱴᱤ ᱴᱟᱠᱟ ᱮᱞᱚᱴᱢᱮᱱᱴ ᱟᱠᱟᱫᱼᱟ ᱢᱮᱱᱛᱮ ᱱᱚᱜᱼᱚᱭ ᱠᱟᱹᱢᱤ ᱦᱚᱨᱟ ᱛᱤᱱᱟᱹᱝ ᱜᱟᱱᱮ ᱮᱦᱚᱵ ᱟᱠᱟᱫᱼᱟ, ᱩᱨᱟᱹᱞ ᱟᱠᱟᱫᱼᱟᱭ᱾ ᱢᱮᱱᱠᱷᱟᱱ ᱥᱟᱹᱨᱤ ᱠᱟᱛᱷᱟ ᱢᱮᱱ ᱞᱮᱠᱷᱟᱱ ᱫᱚ ᱱᱚᱣᱟ ᱯᱟᱲᱦᱟᱣ, ᱚᱞ ᱯᱟᱲᱦᱟᱣ ᱥᱮᱫ ᱛᱮ ᱡᱟᱦᱟᱸ ᱦᱩᱭᱩᱜ ᱨᱮᱭᱟᱜ ᱠᱟᱛᱷᱟ, ᱚᱱᱟ ᱫᱚ ᱵᱟᱭ ᱢᱮᱫ ᱞᱩᱛᱩᱨ ᱨᱟᱠᱟᱵ ᱮᱫᱟ᱾ ᱡᱮᱢᱚᱱ ᱠᱚᱞᱮᱡᱽ ᱠᱚᱨᱮ ᱟᱹᱰᱤᱜᱟᱱ ᱟᱭᱢᱟ ᱱᱚᱰᱮ ᱴᱤᱪᱤᱝ ᱥᱴᱟᱯ, ᱚᱠᱚᱭ ᱢᱟᱥᱴᱟᱨ ᱠᱚ, ᱩᱱᱠᱩ ᱯᱟᱯᱟᱲᱦᱟᱣ ᱠᱚ, ᱢᱟᱥᱴᱟᱨ ᱠᱚ, ᱩᱱᱠᱩ ᱠᱚ ᱮᱯᱚᱭᱮᱱᱴᱢᱮᱱᱴ, ᱴᱤᱪᱟᱨ ᱠᱚ ᱮᱯᱚᱭᱮᱱᱴᱢᱮᱱᱴ ᱨᱮᱭᱟᱜ ᱞᱟᱹᱠᱛᱤ ᱢᱮᱱᱟᱜᱼᱟ᱾ ᱚᱸᱰᱮ ᱯᱟᱨᱢᱟᱱᱮᱱᱴ ᱯᱳᱥᱴ ᱠᱨᱤᱭᱮᱴ ᱨᱮᱭᱟᱜ ᱢᱤᱫᱴᱟᱝ ᱢᱮᱱᱟᱜᱼᱟ᱾ ᱯᱨᱚᱯᱷᱮᱥᱚᱨ ᱠᱚ ᱚᱸᱰᱮ OPSC ᱠᱷᱚᱱ ᱠᱤ ᱜᱚᱵᱷᱢᱮᱱᱴ ᱥᱚᱨᱠᱟᱨ ᱯᱟᱦᱴᱟ ᱠᱷᱚᱱ ᱩᱱᱠᱩ ᱠᱚ ᱵᱟᱦᱟᱞ ᱠᱟᱛᱮ ᱩᱱᱠᱩ ᱡᱷᱚᱛᱚ ᱠᱚᱞᱮᱡᱽ ᱨᱮ ᱮᱯᱚᱭᱮᱱᱴᱢᱮᱱᱴ ᱮ ᱮᱢᱟ ᱠᱚᱢᱟ, ᱱᱚᱣᱟ ᱠᱚ ᱦᱩᱭᱩᱜ ᱨᱮᱭᱟᱜ ᱢᱮᱱᱟᱜᱼᱟ᱾ ᱚᱱᱟ ᱠᱚ ᱵᱟᱭ ᱢᱮᱫ ᱞᱩᱛᱩᱨ ᱨᱟᱠᱟᱵ ᱮᱫᱟ᱾ ᱱᱚᱝᱠᱟ ᱟᱭᱢᱟ ᱮᱴᱠᱮᱴᱚᱬᱮ ᱟᱹᱰᱤᱜᱟᱱ ᱢᱮᱱᱟᱜᱼᱟ᱾ ᱟᱨ ᱮᱛᱚᱦᱚᱵ ᱛᱷᱚᱱᱚᱛ ᱠᱷᱚᱱ ᱡᱮᱢᱚᱱ ᱦᱟᱭ ᱥᱠᱩᱞ ᱦᱩᱭᱩᱜ, ᱥᱮᱠᱮᱱᱰᱟᱨᱤ ᱦᱩᱭᱩᱜ, ᱚᱱᱟ ᱠᱚᱨᱮ ᱦᱚᱸ ᱚᱞ ᱥᱟᱵᱡᱮᱠᱴ ᱡᱮᱢᱚᱱ ᱥᱟᱱᱛᱟᱲᱤ ᱢᱤᱰᱤᱭᱟᱢ ᱪᱟᱞᱟᱜᱼᱟ, ᱱᱚᱣᱟ ᱦᱚᱸ ᱟᱵᱚᱣᱟᱜ ᱰᱤᱢᱟᱱᱰ ᱫᱚ ᱛᱟᱦᱮᱱ ᱠᱟᱱ ᱜᱮᱭᱟ ᱦᱟᱸᱜ᱾ ᱱᱚᱣᱟ ᱠᱚᱦᱚᱸ ᱢᱤᱫᱴᱟᱝ ᱟᱱᱟᱴ ᱱᱤᱛ ᱫᱷᱟᱹᱨᱤᱡ ᱢᱮᱱᱟᱜ ᱜᱮᱭᱟ ᱩᱲᱤᱥᱥᱟ ᱥᱚᱨᱠᱟᱨ᱾ ᱡᱮᱢᱚᱱ ᱯᱚᱥᱪᱤᱢ ᱵᱟᱝᱞᱟ ᱱᱚᱣᱟ ᱤᱫᱤ ᱠᱟᱛᱮ ᱞᱟᱦᱟᱨᱮ ᱢᱮᱱᱟᱭ ᱨᱮᱦᱚᱸ, ᱟᱨ ᱜᱩᱨᱩ ᱜᱚᱢᱠᱮᱭᱟᱜ ᱱᱚᱣᱟ ᱟᱡᱟᱜ ᱡᱟᱱᱟᱢ ᱥᱴᱮᱴ ᱠᱟᱱᱟ, ᱡᱟᱱᱟᱢ ᱯᱚᱱᱚᱛ ᱠᱟᱱᱟ ᱩᱲᱤᱥᱥᱟ, ᱢᱮᱱᱠᱷᱟᱱ ᱚᱸᱰᱮ ᱜᱮ ᱚᱞ ᱪᱤᱠᱤ ᱛᱮ ᱡᱷᱚᱛᱚ ᱠᱷᱚᱱ ᱞᱤᱪᱟᱹᱲ ᱢᱮᱱᱟᱜᱼᱟ᱾ ᱡᱷᱚᱛᱚ ᱠᱷᱚᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ᱾ ᱟᱹᱰᱤ ᱫᱩᱠ ᱟᱨᱦᱚᱸ ᱱᱚᱣᱟ ᱵᱩᱡᱷᱟᱹᱜᱼᱟ, ᱱᱚᱝᱠᱟ ᱢᱟ ᱟᱹᱰᱤ ᱥᱮᱫᱟᱭ ᱠᱷᱚᱱ ᱢᱤᱫᱴᱟᱝ ᱰᱤᱢᱟᱱᱰ ᱢᱟ ᱛᱟᱦᱮᱸ ᱠᱟᱱᱟ ᱢᱤᱫᱴᱟᱝ ᱥᱚᱨᱠᱟᱨ ᱴᱷᱮᱱ, ᱡᱮ ᱩᱛᱛᱚᱨ ᱳᱰᱤᱥᱟ ᱚᱠᱟ ᱵᱤᱥᱥᱚᱵᱤᱫᱽᱫᱟᱞᱚᱭ ᱛᱟᱦᱮᱸ ᱠᱟᱱᱟ, ᱚᱱᱟ ᱱᱮ ᱦᱟᱞᱮ ᱜᱮ ᱢᱤᱫ ᱥᱮᱨᱢᱟ ᱥᱮ ᱵᱟᱨ ᱥᱮᱨᱢᱟ ᱦᱩᱭᱩᱜ ᱠᱟᱱᱟ ᱥᱨᱤᱨᱟᱢ ᱪᱚᱸᱫᱽᱨᱚ ᱵᱷᱚᱸᱡᱽᱫᱮᱣ ᱢᱮᱰᱤᱠᱮᱞ ᱠᱚᱞᱮᱡᱽ, ᱥᱨᱤᱨᱟᱢ ᱪᱚᱸᱫᱽᱨᱚ ᱵᱷᱚᱸᱡᱽᱫᱮᱣ ᱤᱭᱩᱱᱤᱵᱷᱟᱨᱥᱤᱴᱤ ᱠᱚ ᱧᱩᱛᱩᱢ ᱟᱹᱨᱩ ᱟᱠᱟᱫᱼᱟ᱾ ᱢᱮᱱᱠᱷᱟᱱ ᱚᱱᱟ ᱢᱟᱲᱟᱝ ᱠᱷᱚᱱ ᱦᱚᱸ ᱟᱵᱚᱣᱟᱜ ᱰᱤᱢᱟᱱᱰ ᱫᱚ ᱛᱟᱦᱮᱸ ᱠᱟᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱨᱮ ᱱᱚᱣᱟ ᱫᱚ ᱦᱩᱭᱩᱜ ᱢᱟ ᱢᱮᱱᱛᱮ᱾ ᱢᱮᱱᱠᱷᱟᱱ ᱫᱩᱠ ᱨᱮᱭᱟᱜ ᱠᱟᱛᱷᱟ, ᱥᱚᱨᱠᱟᱨ ᱢᱤᱫᱴᱟᱝ ᱢᱮᱰᱤᱠᱮᱞ ᱠᱚᱞᱮᱡᱽ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱫᱚᱭ ᱧᱩᱛᱩᱢ ᱠᱮᱜᱼᱟ ᱜᱩᱨᱩ ᱜᱚᱢᱠᱮ ᱧᱩᱛᱩᱢ ᱨᱮ, ᱢᱮᱱᱠᱷᱟᱱ ᱢᱤᱫᱴᱟᱝ ᱤᱭᱩᱱᱤᱵᱷᱟᱨᱥᱤᱴᱤ ᱫᱚ ᱱᱤᱛ ᱫᱷᱟᱹᱨᱤᱡ ᱜᱩᱨᱩ ᱜᱚᱢᱠᱮ ᱧᱩᱛᱩᱢ ᱨᱮ ᱵᱟᱭ ᱵᱮᱨᱮᱫ ᱫᱟᱲᱮᱭᱟᱜᱼᱟ᱾ ᱟᱨ ᱚᱱᱟ ᱩᱰᱤᱥᱟ ᱨᱮᱜᱮ ᱜᱩᱨᱩ ᱜᱚᱢᱠᱮᱭᱟᱜ ᱡᱟᱱᱟᱢ ᱴᱷᱟᱶ ᱫᱚ᱾ ᱫᱩᱠ ᱨᱮᱭᱟᱜ ᱠᱟᱛᱷᱟ ᱫᱚ ᱱᱚᱣᱟ ᱜᱮ ᱵᱩᱡᱷᱟᱹᱜ ᱠᱟᱱᱟ᱾ ᱚᱱᱠᱟ ᱟᱭᱢᱟ ᱟᱹᱰᱤᱜᱟᱱ ᱮᱴᱠᱮᱴᱚᱬᱮ ᱢᱮᱱᱟᱜᱼᱟ᱾ ᱛᱤᱱᱟᱹᱝ ᱢᱤᱫᱴᱟᱝ ᱥᱟᱦᱮᱫ ᱠᱩᱲᱟᱹᱣ ᱞᱮᱠᱟᱱ ᱠᱟᱛᱷᱟ ᱫᱚ ᱦᱩᱭᱩᱜ ᱠᱟᱱᱟ, ᱡᱟᱦᱳ 2 ᱥᱮᱨᱢᱟ ᱜᱟᱱ ᱦᱩᱭᱩᱜ ᱠᱟᱱᱟ ᱡᱷᱟᱲᱠᱷᱚᱸᱰ ᱥᱚᱨᱠᱟᱨ ᱜᱩᱨᱩ ᱜᱚᱢᱠᱮ ᱧᱩᱛᱩᱢ ᱛᱮ ᱢᱤᱫᱴᱟᱝ ᱤᱭᱩᱱᱤᱵᱷᱟᱨᱥᱤᱴᱤ ᱨᱮᱭᱟᱜ ᱢᱤᱫᱴᱟᱝ ᱮ ᱨᱚᱲ ᱟᱠᱟᱫᱼᱟ, ᱜᱷᱟᱴᱥᱤᱞᱟᱹ ᱨᱮ ᱢᱤᱫᱴᱟᱝ ᱦᱩᱭᱩᱜᱼᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱵᱤᱥᱥᱚᱵᱤᱫᱽᱫᱟᱞᱚᱭ, ᱱᱚᱝᱠᱟᱱᱟᱜ ᱢᱤᱫᱴᱟᱝ ᱡᱷᱟᱲᱠᱷᱚᱸᱰ ᱥᱚᱨᱠᱟᱨ ᱠᱟᱹᱢᱤ ᱦᱚᱨᱟᱭ ᱥᱟᱵ ᱟᱠᱟᱫᱼᱟ, ᱢᱮᱱᱠᱷᱟᱱ ᱟᱹᱣᱨᱤ ᱦᱤᱡᱩᱜᱼᱟ᱾ ᱛᱤᱥ ᱠᱷᱚᱱᱮ ᱮᱦᱚᱵᱮᱜᱼᱟ, ᱚᱱᱟ ᱟᱜᱟᱢ ᱨᱮᱵᱚᱱ ᱧᱮᱞᱟ᱾ ᱢᱮᱱᱠᱷᱟᱱ ᱩᱰᱤᱥᱟ ᱥᱚᱨᱠᱟᱨ ᱜᱩᱨᱩ ᱜᱚᱢᱠᱮ ᱧᱩᱛᱩᱢ ᱨᱮ ᱚᱠᱟ ᱤᱭᱩᱱᱤᱵᱷᱟᱨᱥᱤᱴᱤ ᱨᱮᱦᱚᱸ ᱱᱤᱛ ᱫᱷᱟᱹᱨᱤᱡ ᱵᱟᱭ ᱧᱩᱛᱩᱢ ᱟᱠᱟᱫᱼᱟ, ᱚᱱᱟᱜᱮ ᱫᱩᱠ ᱨᱮᱭᱟᱜ ᱠᱟᱛᱷᱟ ᱫᱚ᱾ ᱟᱵᱚᱣᱟᱜ ᱰᱤᱢᱟᱱᱰ ᱫᱚ ᱢᱟᱲᱟᱝ ᱠᱷᱚᱱ ᱜᱮ ᱛᱟᱦᱮᱸ ᱠᱟᱱᱟ, ᱥᱨᱤᱨᱟᱢ ᱪᱚᱸᱫᱽᱨᱚ ᱵᱷᱚᱸᱡᱽ ᱢᱮᱰᱤᱠᱮᱞ ᱠᱚᱞᱮᱡᱽ, ᱥᱨᱤᱨᱟᱢ ᱪᱚᱸᱫᱽᱨᱚ ᱵᱷᱚᱸᱡᱽ ᱤᱭᱩᱱᱤᱵᱷᱟᱨᱥᱤᱴᱤ, ᱚᱱᱟ ᱫᱚ ᱜᱩᱨᱩ ᱜᱚᱢᱠᱮ ᱧᱩᱛᱩᱢ ᱨᱮ ᱦᱩᱭᱩᱜ ᱨᱮᱭᱟᱜ ᱛᱟᱦᱮᱸ ᱠᱟᱱᱟ, ᱢᱮᱱᱠᱷᱟᱱ ᱚᱱᱟ ᱵᱟᱝ ᱦᱩᱭ ᱞᱮᱱᱟ᱾ ᱥᱨᱤᱨᱟᱢ ᱪᱚᱸᱫᱽᱨᱚ ᱵᱷᱚᱸᱡᱽ ᱤᱭᱩᱱᱤᱵᱷᱟᱨᱥᱤᱴᱤ ᱚᱱᱟ ᱦᱩᱭᱱᱟ, ᱵᱤᱥᱥᱚᱵᱤᱫᱽᱫᱟᱞᱚᱭ ᱩᱱᱤᱭᱟᱜ ᱧᱩᱛᱩᱢ ᱨᱮ ᱦᱩᱭᱱᱟ᱾ ᱱᱚᱝᱠᱟ ᱟᱭᱢᱟ ᱟᱹᱰᱤᱜᱟᱱ ᱠᱟᱛᱷᱟ ᱢᱮᱱᱟᱜᱼᱟ᱾ ᱟᱨ ᱱᱚᱝᱠᱟ ᱢᱟ ᱟᱨᱦᱚᱸ ᱟᱹᱰᱤᱜᱟᱱ ᱠᱟᱛᱷᱟ ᱢᱮᱱ ᱞᱮᱠᱷᱟᱱ ᱢᱟ ᱢᱮᱱᱟᱜᱼᱟ, ᱱᱚᱝᱠᱟ ᱟᱨᱦᱚᱸ ᱵᱚᱱ ᱰᱤᱢᱟᱱᱰ ᱟᱠᱟᱫᱼᱟ, ᱡᱮᱢᱚᱱ ᱱᱚᱣᱟ ᱱᱤᱛ ᱱᱚᱣᱟ ᱴᱨᱮᱱ ᱡᱟᱦᱟᱸ ᱪᱟᱹᱞᱩᱜ ᱠᱟᱱᱟ, ᱚᱱᱟ ᱠᱚᱨᱮ ᱦᱚᱸ ᱜᱩᱨᱩ ᱜᱚᱢᱠᱮ ᱧᱩᱛᱩᱢ ᱛᱮ ᱦᱩᱭᱩᱜ ᱢᱟ᱾ ᱡᱮᱢᱚᱱ ᱱᱚᱰᱮ ᱱᱤᱛ ᱥᱟᱞᱤᱢᱟᱨ ᱠᱷᱚᱱ ᱢᱤᱫᱴᱟᱝ ᱪᱟᱞᱟᱜ ᱠᱟᱱᱟ, ᱵᱟᱫᱟᱢ ᱯᱟᱦᱟᱲ ᱦᱤᱡᱩᱜ ᱠᱟᱱᱟ, ᱚᱱᱟ ᱜᱩᱨᱩ ᱜᱚᱢᱠᱮ ᱮᱠᱥᱯᱨᱮᱥ ᱧᱩᱛᱩᱢ ᱢᱟᱭ, ᱚᱱᱟ ᱦᱚᱸ ᱢᱤᱫᱴᱟᱝ, ᱚᱱᱠᱟᱱᱟᱜ ᱦᱚᱸ ᱢᱤᱫᱴᱟᱝ ᱰᱤᱢᱟᱱᱰ ᱫᱚ ᱦᱟᱸᱜ ᱫᱚᱦᱚᱜᱼᱟ ᱦᱟᱸᱜ᱾ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱱᱚᱣᱟ ᱰᱤᱢᱟᱱᱰ ᱫᱚ ᱫᱚᱦᱚ ᱟᱠᱟᱱᱟ ᱢᱟᱲᱟᱝ ᱨᱮᱜᱮ᱾ ᱟᱨ ᱱᱚᱣᱟ ᱵᱟᱫᱟᱢ ᱯᱟᱦᱟᱲ ᱠᱷᱚᱱ ᱨᱟᱩᱨᱠᱮᱞᱟ ᱚᱠᱟ ᱪᱟᱞᱟᱜ ᱠᱟᱱᱟ, ᱚᱱᱟ ᱰᱤᱢᱟᱱᱰ ᱫᱚ ᱢᱟᱲᱟᱝ ᱨᱮᱜᱮ ᱫᱚᱦᱚ ᱟᱠᱟᱱᱟ, ᱵᱷᱩᱨᱠᱟᱹ ᱮᱯᱮᱞ ᱮᱠᱥᱯᱨᱮᱥ ᱚᱱᱟ ᱫᱚ ᱧᱩᱛᱩᱢ ᱢᱟ᱾ ᱵᱷᱩᱨᱠᱟᱹ ᱮᱯᱮᱞ ᱦᱩᱭᱩᱜ ᱠᱟᱱᱟ ᱜᱩᱨᱩ ᱜᱚᱢᱠᱮᱭᱟᱜ, ᱥᱩᱱᱟᱨᱟᱢ ᱥᱚᱨᱮᱱ ᱟᱨ ᱢᱤᱫᱴᱟᱝ ᱚᱱᱠᱟ ᱜᱩᱨᱩ ᱜᱚᱢᱠᱮ ᱥᱟᱶᱛᱮ ᱨᱤᱱᱤᱡ ᱢᱤᱫᱴᱟᱝ ᱟᱹᱰᱤ ᱢᱟᱨᱟᱝ ᱨᱟᱡᱽᱟᱹᱨᱤ ᱟᱹᱭᱩᱨᱤᱭᱟᱹ ᱛᱟᱦᱮᱸ ᱠᱟᱱᱟ᱾ ᱩᱱᱤᱭᱟᱜ ᱧᱩᱛᱩᱢ ᱨᱮ ᱦᱩᱭᱩᱜ ᱞᱟᱹᱜᱤᱫ ᱚᱱᱟ ᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱮᱢ ᱟᱠᱟᱱᱟ᱾ ᱱᱚᱣᱟ ᱰᱤᱢᱟᱱᱰ ᱦᱚᱸ ᱱᱚᱣᱟ ᱜᱟᱶᱛᱟ ᱦᱚᱸᱭ ᱫᱚᱦᱚᱭᱟ᱾ ᱟᱨ ᱢᱤᱫᱴᱟᱝ ᱜᱩᱨᱩ ᱜᱚᱢᱠᱮᱭᱟᱜ ᱢᱤᱫᱴᱟᱝ ᱜᱚᱱᱚᱝ ᱟᱱᱟᱝ ᱯᱚᱛᱚᱵ ᱵᱤᱫᱩ ᱪᱟᱸᱫᱟᱱ, ᱚᱱᱟ ᱚᱠᱟ ᱵᱟᱝᱨᱤᱯᱩᱥᱤ ᱵᱷᱩᱵᱽᱱᱮᱥᱚᱨ ᱚᱠᱟ ᱪᱟᱞᱟᱜ ᱠᱟᱱᱟ, ᱚᱱᱟ ᱮᱠᱥᱯᱨᱮᱥ ᱦᱚᱸ ᱵᱤᱫᱩ ᱪᱟᱸᱫᱟᱱ ᱮᱠᱥᱯᱨᱮᱥ ᱮ ᱧᱩᱛᱩᱢ ᱢᱟ, ᱱᱚᱣᱟ ᱦᱚᱸ ᱢᱤᱫᱴᱟᱝ ᱰᱤᱢᱟᱱᱰ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱭ ᱮᱢ ᱟᱠᱟᱫᱼᱟ, ᱥᱟᱶᱛᱮ ᱱᱩᱭ ᱜᱟᱶᱛᱟ ᱦᱚᱸ ᱚᱱᱟᱭ ᱜᱚᱲᱚᱣᱟᱜᱼᱟ᱾ ᱱᱚᱣᱟ ᱤᱫᱤ ᱠᱟᱛᱮ ᱦᱚᱸ ᱢᱤᱫᱴᱟᱝ ᱰᱤᱢᱟᱱᱰ ᱟᱹᱰᱤ ᱞᱚᱜᱚᱱ ᱛᱮ ᱮᱢ ᱦᱩᱭᱩᱜᱼᱟ ᱦᱟᱸᱜ᱾ ᱱᱚᱝᱠᱟ ᱟᱭᱢᱟ ᱠᱟᱛᱷᱟ ᱟᱹᱰᱤᱜᱟᱱ ᱩᱭᱦᱟᱹᱨ ᱨᱮ ᱢᱮᱱᱟᱜᱼᱟ᱾ ᱟᱨ ᱪᱮᱫ ᱦᱚᱸ ᱚᱱᱠᱟ ᱡᱟᱦᱟᱸ ᱜᱮ ᱡᱩᱫᱤ ᱦᱚᱲ ᱠᱚ ᱡᱟᱦᱟᱸ ᱠᱚ ᱩᱭᱦᱟᱹᱨᱮᱜᱼᱟ, ᱱᱚᱜᱼᱚ ᱱᱚᱣᱟ ᱠᱚ ᱟᱨ ᱚᱠᱟ ᱰᱤᱢᱟᱱᱰ ᱵᱟᱹᱠᱤ ᱛᱟᱦᱮᱱ ᱠᱟᱱᱟ, ᱚᱱᱟ ᱠᱚᱦᱚᱸ ᱦᱟᱸᱜ ᱱᱚᱣᱟ ᱥᱚᱨᱠᱟᱨ ᱴᱷᱮᱱ ᱦᱟᱸᱜ ᱞᱮ ᱥᱚᱫᱚᱨᱟ ᱦᱟᱸᱜ᱾ ᱦᱮᱸ, ᱟᱹᱰᱤ ᱟᱹᱰᱤ ᱥᱟᱨᱦᱟᱣ᱾